ᱱᱩᱭ ᱜᱚᱲᱚᱢ ᱠᱩᱲᱤ ᱢᱟ ᱰᱟᱴᱟ ᱠᱚᱠᱚ ᱡᱚᱢ ᱪᱟᱵᱟ ᱠᱮᱫ ᱛᱟᱭᱟ, ᱫᱚᱢᱮ ᱞᱟᱹᱰᱩᱭ ᱡᱚᱢᱟ, ᱦᱮᱸ ᱥᱮ ᱢᱟᱹᱭ? ᱞᱟᱹᱰᱩ ᱫᱚᱢᱮᱢ ᱡᱚᱢᱟ ᱥᱮ? ᱢᱟᱥᱮ ᱤᱥᱤᱲ ᱢᱮᱥᱮ᱾ ᱚᱸᱰᱮ ᱪᱮᱫ ᱞᱮᱠᱟ ᱰᱟᱴᱟ ᱠᱚ ᱡᱚᱢ ᱟᱠᱟᱫ ᱛᱟᱭᱟ? ᱥᱮᱭᱟ ᱪᱟᱵᱟ ᱟᱠᱟᱱ ᱛᱟᱭᱟ᱾ ᱪᱟᱵᱟᱜ ᱠᱟᱜ ᱛᱤᱧᱟ ᱠᱚ᱾ ᱦᱮᱸ, ᱪᱚᱣᱟᱜ ᱠᱟᱜ ᱛᱟᱢᱟ ᱠᱚ᱾ ᱟᱨ ᱱᱚᱰᱮ ᱦᱩᱲᱩ ᱠᱚ ᱨᱟᱠᱟᱵ ᱮᱫ ᱛᱟᱞᱮᱭᱟ ᱦᱚᱸᱜᱼᱚᱭ᱾ ᱟᱨ ᱚᱱᱮ ᱟᱞᱮ ᱫᱚ ᱱᱮᱛᱟᱨ ᱫᱚ ᱡᱟᱭᱜᱟ ᱫᱚᱢᱮ ᱞᱮ ᱚᱵᱷᱟᱵ ᱟᱠᱟᱱᱟ, ᱥᱟᱸᱜᱮ ᱵᱚᱭᱦᱟ ᱫᱚ ᱦᱚᱸᱜᱼᱚᱭ ᱚᱱᱠᱟ ᱚᱵᱚᱥᱛᱟ ᱧᱮᱞᱮᱫᱼᱟ ᱯᱮ᱾ ᱠᱩᱞᱦᱤ ᱠᱩᱞᱦᱤ ᱛᱮ ᱟᱫᱚ ᱦᱩᱲᱩ ᱠᱚᱞᱮ ᱟᱹᱜᱩᱭ, ᱪᱟᱞᱟᱜ, ᱫᱮᱞᱟ, ᱪᱟᱞᱟᱜ᱾ ᱜᱚᱴᱟ ᱠᱩᱞᱦᱤ ᱜᱮ ᱟᱫᱚ ᱦᱩᱲᱩ ᱱᱮᱛᱟᱨ ᱫᱚᱞᱮ ᱜᱟᱫᱟ ᱟᱹᱪᱩᱨᱮᱜᱼᱟ᱾ ᱚᱲᱟᱜ ᱛᱮ ᱜᱚᱴᱟ ᱡᱟᱭᱜᱟ ᱢᱟ ᱮᱥᱮᱫ ᱪᱟᱵᱟᱭᱮᱱᱟ᱾ ᱠᱷᱟᱹᱨᱟᱹᱭ ᱠᱚᱢᱟ ᱟᱫᱚ ᱢᱟ ᱵᱟᱹᱱᱩᱜ ᱟᱱᱟ᱾ ᱫᱮᱞᱟ ᱵᱟᱹᱵᱩ, ᱚᱠᱟᱭᱮᱱᱟ? ᱚ, ᱦᱮᱡ ᱮᱱᱟ᱾ ᱠᱷᱟᱹᱨᱟᱹᱭ ᱠᱚᱢᱟ ᱵᱟᱹᱱᱩᱜ ᱟᱱᱟ, ᱜᱟᱹᱰᱤ ᱠᱚ ᱵᱟᱝ ᱵᱚᱞᱚᱱ ᱠᱟᱱᱟ᱾ ᱟᱫᱚ ᱚᱱᱠᱟ ᱠᱩᱞᱦᱤ ᱠᱩᱞᱦᱤ ᱛᱮ ᱜᱚᱴᱟ ᱞᱮ ᱩᱵ ᱟᱹᱪᱩᱨᱮᱜᱼᱟ᱾ ᱡᱚᱛᱚ ᱦᱚᱲᱟᱜ ᱜᱮ ᱦᱩᱲᱩ ᱱᱚᱝᱠᱟ ᱠᱩᱞᱦᱤ ᱨᱮᱠᱚ ᱟᱹᱜᱩᱭᱮᱜᱼᱟ ᱟᱨ ᱠᱚ ᱩᱵ ᱜᱟᱫᱟᱭᱮᱜᱼᱟ ᱟᱨ ᱠᱚ ᱦᱚᱵᱚᱨ ᱠᱷᱟᱹᱲᱮᱜᱼᱟ᱾ ᱜᱟᱹᱰᱤ ᱛᱮᱠᱚ ᱟᱹᱜᱩᱭᱮᱫᱟ᱾ ᱟᱨ ᱚᱸᱰᱮ ᱦᱚᱸ ᱩᱱᱠᱩ ᱦᱚᱸᱠᱚ ᱜᱟᱫᱟ ᱦᱚᱪᱚ ᱞᱮᱜᱼᱟ, ᱩᱱᱠᱩ ᱫᱚ ᱚᱱᱟ ᱠᱚ ᱦᱚᱵᱚᱨ ᱠᱷᱟᱹᱲ ᱠᱟᱜᱼᱟ᱾ ᱟᱨ ᱚᱱᱮ ᱠᱟᱹᱴᱤᱡ ᱩᱱᱤ ᱢᱮᱱᱟᱜ ᱜᱮᱛᱟ ᱠᱚᱣᱟ᱾ ᱩᱱᱠᱤᱱ ᱨᱟᱠᱟᱵ ᱮᱫ ᱠᱤᱱᱟ᱾ ᱢᱟ, ᱯᱟᱦᱨᱟᱭ ᱯᱮ ᱟᱨ ᱦᱩᱲᱩ ᱥᱟᱢᱴᱟᱣ ᱯᱮ ᱢᱟ᱾ ᱩᱱᱤ ᱢᱟᱦᱨᱟ ᱫᱚ ᱰᱟᱝᱨᱤ ᱜᱩᱯᱤ ᱪᱟᱞᱟᱣ ᱞᱮᱱᱟᱭ, ᱰᱟᱝᱨᱤ ᱞᱟᱜᱟ ᱟᱹᱜᱩᱭ᱾ ᱞᱟᱹᱭ ᱩᱱᱤ ᱢᱟᱦᱨᱟ ᱫᱚ ᱰᱟᱝᱨᱤ ᱜᱩᱯᱤ ᱪᱟᱞᱟᱣ ᱞᱮᱱᱟᱭ, ᱰᱟᱝᱨᱤ ᱟᱹᱜᱩᱭ᱾ ᱦᱚᱸ᱾ ᱦᱮᱸ? ᱚ, ᱟᱫᱚ ᱥᱟᱭᱠᱮᱞ ᱫᱚ ᱤᱭᱟᱹ ᱢᱮ, ᱥᱟᱭᱠᱮᱞ ᱫᱚᱦᱚ ᱦᱚᱴᱚ ᱠᱟᱜ ᱛᱮ ᱱᱟᱰᱮ ᱞᱩᱠ ᱧᱚᱜ ᱞᱮᱢ᱾ ᱢᱟᱥᱮ ᱞᱩᱠ ᱧᱚᱜ ᱢᱮ᱾ ᱪᱮᱫ ᱞᱩᱠ? ᱮᱱᱮᱡ ᱧᱚᱜ ᱢᱮ᱾ ᱤᱧ ᱫᱚ ᱞᱩᱠ ᱫᱚ, ᱤᱧ ᱫᱚ ᱠᱳᱞᱠᱟᱛᱟ ᱵᱟᱞᱟ ᱫᱚ ᱵᱟᱝ ᱠᱟᱹᱱᱟᱹᱧ ᱤᱧ ᱫᱚ᱾ ᱦᱳᱭ, ᱡᱟᱦᱟᱸ ᱞᱮᱠᱟ ᱜᱮ ᱢᱟ ᱞᱩᱠ ᱢᱮ᱾ ᱦᱳᱭ᱾ ᱪᱮᱫ ᱞᱮᱠᱟ? ᱪᱮᱫ ᱞᱮᱠᱟ ᱞᱩᱠ? ᱦᱮᱸ, ᱟᱨ ᱪᱮᱫ ᱞᱮᱠᱟ ᱦᱩᱲᱩ ᱠᱚᱢ ᱥᱟᱢᱴᱟᱣ ᱪᱟᱵᱟ ᱠᱮᱜᱼᱟ ᱥᱮ ᱵᱟᱝ ᱜᱮ ᱟᱢ ᱫᱚ? ᱵᱟᱝ, ᱢᱮᱱᱟᱜ ᱜᱮᱭᱟ᱾ ᱚ᱾ ᱢᱮᱱᱟᱜ ᱜᱮᱭᱟ, ᱦᱳᱭ᱾ ᱚ᱾ ᱦᱩᱲᱩ ᱠᱚᱫᱚ᱾ ᱟᱨ ᱥᱟᱠᱨᱟᱛ ᱢᱟ ᱥᱮᱴᱮᱨᱮᱱ ᱫᱚ᱾ ᱚᱱᱟ ᱫᱚ ᱥᱮᱴᱮᱨᱚᱜ ᱠᱟᱱ ᱜᱮ, ᱥᱩᱠᱨᱤ ᱠᱩᱴᱟᱹᱢ ᱠᱟᱛᱮ ᱯᱤᱴᱷᱟᱹ ᱡᱚᱢ ᱦᱩᱭᱩᱜᱼᱟ᱾ ᱥᱩᱠᱨᱤ ᱠᱩᱴᱟᱹᱢ ᱠᱟᱛᱮ ᱯᱤᱴᱷᱟᱹ ᱡᱚᱢ ᱦᱩᱭᱩᱜᱼᱟ ᱵᱟᱝ? ᱟᱨ ᱩᱱᱠᱩ ᱟᱨ ᱤᱭᱟᱹ ᱠᱚᱠᱚ, ᱵᱤᱨ ᱡᱚᱱᱛᱩ ᱠᱚᱠᱚ ᱦᱤᱡᱩᱜ ᱠᱟᱱ ᱫᱚ᱾ ᱵᱤᱨ ᱡᱚᱱᱛᱩ ᱠᱚᱫᱚ ᱵᱟᱹᱱᱩᱜ ᱠᱚᱣᱟ, ᱱᱚᱣᱟ ᱠᱚᱨᱮ ᱫᱚ ᱵᱟᱹᱱᱩᱜ ᱠᱚᱣᱟ᱾ ᱞᱟᱜᱟ ᱠᱮᱫ ᱠᱚᱣᱟ ᱯᱮ, ᱞᱟᱜᱟ ᱠᱮᱫ ᱠᱚᱣᱟ ᱯᱮ? ᱟᱨ ᱟᱢ ᱞᱮᱠᱟᱱ ᱠᱚᱲᱟ ᱛᱟᱦᱮᱱ ᱠᱷᱟᱱ ᱠᱚ ᱟᱨ ᱠᱚ ᱛᱟᱦᱮᱸ ᱫᱟᱲᱮᱭᱟᱜᱼᱟ᱾ ᱠᱚᱲᱟ ᱥᱟᱶᱛᱮ ᱫᱚ ᱠᱩᱲᱤ ᱦᱚᱸ ᱛᱟᱦᱮᱸ ᱦᱩᱭᱩᱜᱼᱟ᱾ ᱦᱮᱸ᱾ ᱵᱟᱝᱜᱮ᱾ ᱦᱚᱸᱜᱼᱚ ᱱᱩᱠᱤᱱ᱾ ᱟᱢ ᱵᱟᱝ᱾ ᱪᱟᱣᱨᱟ ᱵᱷᱟᱣᱨᱟ ᱠᱤᱱ ᱟᱹᱥᱩᱞ ᱟᱠᱟᱫ ᱠᱤᱱ᱾ ᱛᱟᱦᱮᱱᱟ, ᱟᱹᱠᱤᱱ ᱠᱤᱱ ᱛᱟᱦᱮᱱᱟ, ᱟᱢ ᱟᱹᱠᱤᱱ ᱠᱤᱱ᱾ ᱵᱟᱹᱦᱩ᱾ ᱩᱱᱤ ᱫᱚ ᱰᱟᱺᱜᱩᱣᱟᱹ ᱠᱚᱲᱟ ᱠᱟᱱ ᱛᱮ᱾ ᱦᱳᱭ᱾ ᱪᱮᱫᱠᱟᱭ ᱤᱭᱟᱹ ᱠᱟᱜ ᱜᱮᱭᱟ, ᱩᱴᱷᱟᱹᱣᱮᱱ ᱛᱟᱭᱟ, ᱦᱚᱦᱚ ᱠᱟᱜ ᱫᱮ ᱠᱷᱟᱱ ᱜᱮ ᱫᱟᱹᱲ ᱠᱮᱫ᱾ ᱟᱭ, ᱟᱭ, ᱟᱭ᱾ ᱪᱮᱫ ᱞᱮᱠᱟ ᱡᱮ ᱢᱤᱫᱴᱤᱡ ᱤᱭᱟᱹᱭ ᱠᱟᱱᱟ, ᱟᱫᱚ ᱪᱮᱫ ᱞᱮᱠᱟ? ᱚᱱᱠᱟ ᱜᱮ ᱚᱱᱮ ᱦᱟᱹᱱᱤ ᱵᱩᱨᱩᱢ ᱮᱱᱟ ᱢᱤᱫᱴᱮᱡ᱾ ᱦᱮᱸ, ᱟᱬᱜᱚᱢ᱾ ᱚᱦᱚ᱾ ᱵᱟᱨ ᱦᱚᱲ ᱵᱟᱨᱭᱟ᱾ ᱦᱮᱸ? ᱪᱤᱞᱤ? ᱵᱟᱨ, ᱢᱤᱫ ᱦᱚᱲ ᱦᱟᱹᱱᱤ, ᱦᱟᱹᱱᱤ᱾ ᱚ, ᱩᱱᱤ ᱫᱚ ᱤᱭᱟᱹ ᱫᱟᱬᱟ ᱯᱟᱹᱨᱠᱟᱹᱣ ᱜᱚᱫ ᱟᱠᱟᱱᱟᱭ ᱡᱟᱹᱱᱤᱡ᱾ ᱩᱱᱤ ᱫᱚ ᱦᱳᱭ, ᱠᱮᱴᱮᱡ ᱧᱚᱜ ᱜᱮ᱾ ᱵᱟᱝ, ᱠᱮᱴᱮᱡ ᱠᱚᱫᱚ ᱵᱟᱝ ᱥᱚᱢᱟ᱾ ᱢᱤᱫ ᱫᱤᱱ ᱢᱤᱫᱴᱟᱝ ᱮᱸᱜᱟ ᱨᱮᱱ ᱵᱩᱥᱟᱹᱜ ᱠᱟᱱᱟ ᱜᱮ᱾ ᱟᱭ, ᱟᱭ᱾ ᱜᱟᱨᱡᱟᱜ ᱢᱮ ᱟᱨᱚ᱾ ᱢᱟ, ᱮᱱᱟᱢ ᱜᱟᱨᱡᱟᱜ ᱠᱟᱱ ᱛᱟᱦᱮᱸ ᱫᱚᱢᱮ᱾ ᱢᱟᱥᱮ᱾ ᱦᱳᱭ, ᱦᱳᱭ, ᱢᱟ, ᱨᱟᱜᱽ ᱢᱮ, ᱢᱟ᱾ ᱢᱟ, ᱨᱟᱜᱽ ᱢᱮ᱾ ᱦᱮᱸ, ᱩᱱᱤ ᱫᱚ ᱱᱟᱯᱟᱭ ᱪᱮᱦᱨᱟ, ᱩᱱᱤ ᱫᱚ ᱜᱟᱛᱮ ᱜᱮ ᱫᱚ᱾ ᱚᱠᱚᱭ ᱠᱟᱱᱟᱭ? ᱦᱳᱭ, ᱯᱟᱞᱮ᱾ ᱩᱱᱟᱹᱜ ᱟᱹᱱᱟᱹᱲᱤ᱾ ᱚᱱᱠᱟᱢ ᱟᱹᱱᱟᱹᱲᱤ ᱠᱟᱱᱟ᱾ ᱦᱮᱸ ᱛᱚ᱾ ᱩᱱᱤ ᱧᱮᱞᱮ ᱢᱮ, ᱩᱱᱤ ᱫᱚ ᱫᱚᱢᱮ ᱜᱟᱛᱮ᱾ ᱛᱤᱱᱟᱹᱜ ᱰᱷᱮᱨ ᱜᱤᱫᱽᱨᱟᱹ ᱛᱟᱞᱮ᱾ ᱩᱱᱠᱤᱱ ᱵᱟᱨᱭᱟ, ᱟᱭ ᱱᱚᱰᱮ ᱢᱤᱫᱴᱟᱝ, ᱟᱨᱚ ᱚᱲᱟᱜ ᱥᱮᱱ ᱨᱮ ᱢᱮᱱᱟᱜ ᱠᱚᱣᱟ ᱟᱹᱰᱤ ᱟᱢᱫᱟ᱾ ᱯᱮᱨᱮᱡ ᱪᱟᱵᱟ ᱟᱠᱟᱫ ᱠᱚ ᱜᱤᱫᱽᱨᱟᱹ᱾ ᱠᱷᱮᱞ ᱮᱫᱟ ᱟᱨ ᱜᱤᱫᱽᱨᱟᱹ ᱦᱚᱸᱠᱚ ᱠᱷᱮᱞᱮᱜᱼᱟ᱾ ᱥᱮᱛᱟ ᱵᱩᱥᱟᱹᱜ ᱟᱹᱰᱤ ᱢᱚᱡᱽ ᱜᱮᱠᱤᱱ ᱠᱷᱮᱞ ᱠᱟᱱᱟ ᱛᱚ᱾ ᱢᱟ, ᱟᱫ ᱪᱟᱵᱟ ᱠᱮᱫ ᱠᱤᱱᱟᱢ᱾ ᱤᱧ ᱫᱚ ᱵᱟᱝᱟ, ᱦᱚᱧᱦᱟᱨ ᱢᱮᱜᱮ ᱟᱹᱥᱩᱞ ᱠᱟᱜ ᱠᱚᱣᱟᱭ᱾ ᱵᱟᱝᱟ, ᱩᱱᱤ ᱫᱚ ᱟᱫᱚ ᱱᱚᱰᱮ ᱜᱮ ᱛᱟᱦᱮᱱ ᱠᱟᱱ ᱫᱚ ᱦᱚᱧᱦᱟᱨ ᱫᱚ᱾ ᱟᱞᱚᱢ ᱢᱟᱹᱭ, ᱟᱞᱚᱢ ᱫᱟᱞᱮ ᱛᱟᱭᱟ ᱢᱟᱹᱭ᱾ ᱞᱩᱵᱩ ᱞᱩᱢ᱾ ᱵᱟ, ᱟᱫᱚ ᱱᱚᱰᱮ ᱛᱟᱦᱮᱱ ᱠᱟᱱ ᱫᱚ, ᱟᱫᱚ ᱟᱹᱥᱩᱞ ᱟᱠᱟᱫ ᱠᱤᱱᱟᱭ, ᱟᱹᱜᱩ ᱟᱠᱟᱫ᱾ ᱦᱮᱸ, ᱵᱟᱨᱭᱟ ᱪᱮᱛᱟ ᱢᱟᱲᱟᱝ ᱟᱹᱥᱩᱞ ᱞᱮᱫ ᱠᱤᱱ ᱫᱚ, ᱩᱱᱠᱤᱱ ᱦᱚᱸᱠᱤᱱ ᱜᱚᱡ ᱮᱱᱛᱮ᱾ ᱚᱱᱮ᱾ ᱦᱮᱸ᱾ ᱡᱚᱦᱟᱨ ᱜᱮ ᱥᱟᱱᱟᱢ ᱜᱟᱛᱮ ᱠᱚ, ᱤᱧ ᱥᱩᱢᱚᱛᱤ ᱦᱟᱸᱥᱫᱟ ᱚᱯᱷᱤᱥᱤᱭᱟᱞ ᱪᱮᱱᱮᱞ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱟᱨ ᱪᱮᱫ ᱞᱮᱠᱟ, ᱱᱟᱯᱟᱭ ᱜᱮᱭᱟ ᱛᱚᱯᱮ? ᱟᱞᱮ ᱦᱚᱸ ᱱᱟᱯᱟᱭ ᱜᱮ ᱦᱮᱱᱟᱜ ᱞᱮᱭᱟ᱾ ᱟᱨ ᱱᱤᱛᱚᱜ ᱫᱚ ᱵᱤᱨ ᱤᱧ ᱪᱟᱞᱟᱜ ᱞᱟᱹᱜᱤᱫᱼᱟ ᱥᱟᱠᱟᱢ ᱦᱮᱡ᱾ ᱟᱫᱚ ᱦᱟᱯᱮ ᱵᱚᱥᱛᱟ ᱢᱤᱫᱴᱟᱝ ᱤᱧ ᱧᱟᱢ ᱟᱹᱱᱤᱡ ᱜᱮ, ᱵᱚᱥᱛᱟ ᱥᱮ ᱡᱷᱚᱞᱟᱧ ᱧᱟᱢ ᱡᱚᱝᱟ᱾ ᱱᱚᱜᱼᱚ ᱱᱚᱣᱟ ᱪᱮᱫ ᱞᱮᱠᱟᱱᱟ? ᱵᱟᱠᱷᱟᱡ ᱱᱚᱜᱼᱚ ᱱᱚᱣᱟ ᱡᱷᱚᱞᱟ ᱜᱤᱧ ᱤᱫᱤᱭᱟ ᱵᱟᱠᱷᱟᱡ᱾ ᱦᱮᱸ, ᱱᱚᱣᱟ ᱫᱚ ᱡᱷᱚᱞᱟ ᱫᱚ ᱵᱟᱝ ᱠᱟᱱᱟ, ᱱᱚᱣᱟ ᱫᱚ ᱵᱚᱥᱛᱟ ᱠᱟᱱᱟ᱾ ᱱᱚᱣᱟ ᱵᱚᱥᱛᱟ ᱦᱚᱸ ᱜᱟᱱᱚᱜ ᱜᱮᱭᱟ, ᱥᱟᱠᱟᱢ ᱦᱮᱡ ᱛᱚ, ᱥᱟᱠᱟᱢ ᱦᱮᱡ ᱠᱟᱛᱷᱟ᱾ ᱥᱮ ᱡᱷᱚᱞᱟ ᱜᱤᱧ ᱧᱮᱞᱟ ᱢᱤᱫᱴᱟᱝ, ᱥᱮ ᱡᱷᱚᱞᱟ ᱠᱚᱧ ᱧᱮᱞ ᱞᱮᱜᱮ᱾ ᱱᱚᱣᱟ ᱵᱚᱥᱛᱟ ᱫᱚ ᱟᱹᱰᱤ ᱢᱟᱨᱟᱝ ᱤᱧ ᱠᱟᱱᱟ, ᱩᱱᱟᱹᱜ ᱫᱚᱧ ᱦᱮᱡ ᱫᱟᱲᱮᱭᱟᱜᱼᱟ ᱥᱮ ᱵᱟᱝ ᱦᱟᱸᱜ᱾ ᱤᱧ ᱮᱠᱞᱟᱜᱼᱟ ᱱᱟᱦᱟᱜ ᱵᱤᱨ ᱨᱮᱦᱚᱸ᱾ ᱟᱨ ᱱᱩᱱᱟᱹᱜ ᱢᱟᱲᱟᱝ ᱨᱮ ᱥᱟᱠᱟᱢ ᱦᱮᱡ ᱟᱹᱜᱩᱭᱮᱫᱟᱹᱧ, ᱟᱫᱚ ᱚᱱᱟ ᱫᱚ ᱵᱮᱨᱮᱞ ᱫᱚᱦᱚ ᱞᱟᱹᱜᱤᱫ ᱛᱮ ᱟᱨᱚ ᱵᱮᱵᱚᱥᱛᱷᱟ ᱦᱩᱭᱩᱜᱼᱟ᱾ ᱟᱫᱚ ᱚᱱᱟ ᱫᱚ ᱵᱮᱨᱮᱞ ᱫᱚᱦᱚ ᱞᱟᱹᱜᱤᱫ ᱛᱮᱫᱚ ᱟᱨᱚ ᱤᱭᱟᱹᱭᱟᱞᱮ, ᱵᱩᱥᱩᱵ ᱜᱟᱫᱟᱞ ᱞᱮ ᱛᱚᱯᱟ ᱠᱟᱜᱼᱟ ᱵᱩᱥᱩᱵ ᱞᱟᱛᱟᱨ ᱨᱮ, ᱤᱱᱟᱹᱠᱷᱟᱱ ᱫᱚ ᱵᱮᱨᱮᱞ ᱜᱮ ᱛᱟᱦᱮᱱᱟ ᱴᱟᱴᱠᱟ ᱜᱮ᱾ ᱟᱪᱪᱷᱟ, ᱱᱚᱜᱼᱚ ᱱᱚᱣᱟᱴᱟᱜ ᱵᱚᱥᱛᱟ ᱫᱚ ᱦᱩᱰᱤᱧ ᱧᱚᱜᱼᱟ᱾ ᱧᱮᱞ ᱥᱮ, ᱱᱚᱜᱼᱚ ᱱᱚᱣᱟ ᱵᱚᱥᱛᱟᱧ ᱤᱫᱤᱭᱟ᱾ ᱪᱮᱫ ᱪᱚ ᱢᱮᱱᱟᱜᱼᱟ ᱱᱚᱣᱟ ᱨᱮᱦᱚᱸ᱾ ᱴᱷᱤᱠ ᱜᱮᱭᱟ, ᱟᱫᱚ ᱡᱷᱚᱞᱟ ᱫᱚᱧ ᱧᱟᱢᱮᱫ ᱛᱟᱵᱚᱱᱟ ᱦᱟᱯᱮ᱾ ᱟᱨ ᱵᱤᱨ ᱥᱮᱱ ᱪᱟᱞᱟᱜ ᱦᱩᱭᱩᱜᱼᱟ᱾ ᱧᱮᱞ ᱞᱮᱜᱮ, ᱚᱱᱟ ᱢᱟ ᱵᱚᱥᱛᱟ ᱠᱚ ᱵᱟᱝ ᱤᱫᱤ ᱥᱟᱱᱟᱭᱤᱧ ᱠᱟᱱᱟ, ᱚᱱᱟ ᱛᱮᱜᱮ ᱡᱷᱚᱞᱟ ᱧᱮᱞ ᱥᱟᱱᱟᱧ ᱠᱟᱱᱟ, ᱡᱷᱚᱞᱟ᱾ ᱚ, ᱦᱚᱸᱜᱼᱚᱭ ᱛᱚ, ᱦᱚᱸᱜᱼᱚ ᱱᱚᱰᱮ ᱢᱤᱫᱴᱮᱱ ᱡᱷᱚᱞᱟ ᱦᱮᱱᱟᱜᱼᱟ, ᱦᱚᱸᱜᱼᱚ ᱚᱱᱟ ᱡᱷᱚᱞᱟ ᱜᱤᱧ ᱤᱫᱤᱭᱟ᱾ ᱦᱟᱯᱮ ᱪᱮᱫ ᱠᱚ ᱫᱚᱦᱚ ᱠᱟᱜᱼᱟ, ᱱᱚᱜᱼᱚᱭ ᱠᱷᱟᱹᱞᱤ ᱦᱚᱴᱚ ᱠᱟᱜ ᱛᱮ ᱱᱚᱣᱟ ᱜᱤᱧ ᱤᱫᱤᱭᱟ᱾ ᱱᱚᱣᱟ ᱠᱷᱟᱱ ᱫᱚ ᱢᱟᱨᱟᱝ ᱦᱚᱸ ᱢᱟᱨᱟᱝ ᱧᱚᱜᱼᱟ ᱡᱷᱚᱞᱟ ᱦᱚᱸ, ᱟᱨ ᱵᱚᱥᱛᱟ ᱠᱷᱚᱡ ᱦᱚᱸ ᱦᱩᱰᱤᱧ ᱧᱚᱜᱼᱟ᱾ ᱱᱚᱣᱟᱴᱟᱜ ᱜᱤᱧ᱾ ᱦᱳᱭ, ᱦᱮᱸᱭᱟ, ᱵᱤᱨᱤᱧ ᱦᱤᱡᱩᱜ ᱠᱟᱱᱟ, ᱥᱟᱨᱡᱚᱢ ᱵᱤᱨ, ᱟᱞᱮ ᱥᱮᱫᱟᱜ ᱵᱤᱨ ᱱᱚᱜᱼᱚ ᱱᱚᱝᱠᱟ᱾ ᱟᱨ ᱱᱚᱜᱼᱚᱭ ᱢᱟᱨᱟᱝ ᱡᱷᱚᱞᱟᱧ ᱥᱟᱵ ᱠᱟᱣᱱᱟ ᱢᱤᱫᱴᱟᱝ᱾ ᱯᱩᱥ ᱵᱚᱸᱜᱟ ᱥᱟᱠᱨᱟᱛ ᱥᱮᱴᱮᱨᱚᱜ ᱠᱟᱱᱟ᱾ ᱱᱤᱛᱚᱜ ᱫᱚ ᱟᱫᱚ ᱦᱟᱯᱲᱟᱢ ᱠᱚ ᱦᱟᱺᱰᱤ ᱠᱚᱵᱚ ᱪᱚᱰᱚᱨ ᱟᱠᱚᱣᱟ ᱟᱨ ᱯᱤᱴᱷᱟᱹ ᱞᱮᱴᱚ ᱠᱚᱵᱚ ᱡᱚᱢᱟ, ᱚᱱᱟ ᱞᱟᱹᱜᱤᱫ ᱛᱮ ᱥᱟᱠᱟᱢ ᱠᱚ ᱫᱚᱨᱠᱟᱨᱚᱜᱼᱟ᱾ ᱚᱱᱟᱛᱮ ᱟᱫᱚ ᱤᱧ ᱫᱚ ᱵᱤᱨᱤᱧ ᱦᱮᱡ ᱟᱠᱟᱱᱟ, ᱟᱞᱮ ᱥᱮᱫᱟᱜ ᱵᱤᱨ᱾ ᱱᱚᱜᱼᱚᱭ ᱟᱫᱚ ᱱᱟᱦᱟᱜ ᱥᱟᱠᱟᱢ ᱠᱚ ᱠᱟᱹᱴᱤᱡ ᱤᱧ ᱦᱮᱡ ᱞᱟᱹᱜᱤᱫᱼᱟ᱾ ᱟᱨ ᱱᱚᱜᱼᱚᱭ ᱯᱮ ᱱᱚᱣᱟ ᱠᱚᱨᱮ ᱥᱟᱠᱟᱢ ᱠᱚᱫᱚ ᱫᱷᱟᱫᱨᱟ ᱫᱷᱟᱫᱨᱟ ᱟᱠᱟᱱᱟ ᱫᱚᱢᱮ, ᱱᱚᱛᱮ ᱫᱚᱠᱚ ᱯᱟᱛᱲᱟᱭᱟ ᱛᱚ᱾ ᱟᱫᱚ ᱫᱷᱟᱫᱨᱟ ᱫᱷᱟᱫᱨᱟ ᱥᱟᱠᱟᱢ ᱠᱚ ᱟᱫᱚ ᱦᱮᱡ ᱵᱟᱪᱷᱟᱣ ᱦᱩᱭᱩᱜᱼᱟ ᱱᱚᱣᱟ ᱠᱚᱜᱮ ᱠᱟᱹᱴᱤᱡ᱾ ᱟᱨ ᱱᱩᱱ ᱢᱟᱨᱟᱝ ᱯᱚᱨᱚᱵᱽ ᱛᱟᱵᱚ, ᱟᱵᱚᱣᱟᱜ ᱡᱚᱢ ᱧᱩ ᱯᱚᱨᱚᱵᱽ, ᱥᱟᱠᱨᱟᱛ ᱯᱚᱨᱚᱵᱽ ᱫᱚ ᱟᱹᱰᱤ ᱢᱟᱨᱟᱝ ᱯᱚᱨᱚᱵᱽ ᱛᱟᱵᱚ ᱥᱟᱱᱛᱟᱲ ᱦᱚᱯᱚᱱᱟᱜ ᱫᱚ, ᱥᱮ ᱠᱷᱮᱨᱣᱟᱞ ᱦᱚᱯᱚᱱᱟᱜ ᱫᱚ᱾ ᱟᱫᱚ ᱯᱤᱴᱷᱟᱹ ᱞᱮᱴᱚ ᱫᱚᱵᱚ ᱯᱤᱴᱷᱟᱹ ᱞᱮᱴᱚᱭ ᱜᱮᱭᱟ᱾ ᱦᱟᱯᱮ ᱟᱫᱚ ᱤᱧ ᱠᱚᱭᱚᱜ ᱵᱟᱲᱟᱭᱮᱫᱟ ᱥᱟᱠᱟᱢ ᱠᱚ, ᱟᱹᱰᱤ ᱫᱚᱢᱮ ᱫᱷᱟᱫᱨᱟ ᱫᱷᱟᱫᱨᱟ ᱜᱤᱧ ᱧᱮᱞᱮᱫᱼᱟ᱾ ᱟᱨ ᱱᱚᱛᱮ ᱟᱞᱮ ᱥᱮᱫᱟᱜ ᱵᱤᱨ ᱢᱟ ᱫᱚᱢᱮ ᱵᱚᱛᱚᱨ ᱵᱩᱡᱷᱟᱹᱜᱼᱟ, ᱚᱱᱟ ᱠᱚᱢᱟ ᱯᱮ ᱟᱸᱡᱚᱢ ᱟᱠᱟᱫ ᱜᱮᱭᱟ ᱱᱚᱛᱮ ᱫᱚ, ᱟᱸᱡᱚᱢ ᱦᱚᱸ᱾ ᱱᱚᱛᱮ ᱨᱮᱢᱟ ᱦᱟᱱᱠᱩ ᱡᱷᱟᱹᱞ ᱢᱩ ᱠᱚᱦᱚᱸ ᱢᱮᱱᱟᱜ ᱠᱚᱣᱟ, ᱟᱨᱦᱚᱸ ᱱᱮᱛᱟᱨ ᱢᱟ ᱩᱱᱠᱩ ᱤᱭᱟᱹ ᱦᱚᱸᱠᱚ ᱦᱮᱡ ᱟᱠᱟᱱᱟ᱾ ᱟᱨ ᱚᱱᱟ ᱛᱮᱦᱚᱸ ᱵᱚᱛᱚᱨ, ᱵᱤᱨ ᱵᱚᱞᱚᱱ ᱫᱚ ᱟᱹᱰᱤ ᱵᱚᱛᱚᱨ ᱜᱮ ᱵᱩᱡᱷᱟᱹᱜᱼᱟ᱾ ᱟᱫᱚ ᱤᱱᱠᱟᱹ ᱛᱮᱜᱮ ᱵᱚᱛᱚᱨ ᱵᱚᱛᱚᱨ ᱛᱮ ᱦᱚᱸᱜᱼᱚᱭ ᱦᱮᱡ ᱟᱠᱟᱱ ᱜᱮᱭᱟ᱾ ᱟᱨ ᱦᱮᱡ ᱢᱟ ᱦᱩᱭᱩᱜ ᱜᱮᱭᱟ, ᱟᱨ ᱥᱟᱠᱟᱢ ᱦᱚᱸ ᱤᱫᱤ ᱦᱩᱭᱩᱜ ᱜᱮᱭᱟ ᱥᱟᱠᱨᱟᱛ ᱨᱮ, ᱵᱟᱝᱠᱷᱟᱱ ᱦᱟᱸᱜ ᱪᱮᱫ ᱛᱮᱢ ᱯᱤᱴᱷᱟᱹ ᱞᱮᱴᱚᱭᱟ? ᱱᱚᱜᱼᱚ ᱱᱚᱝᱠᱟ ᱟᱫᱚ ᱦᱮᱡ ᱵᱟᱪᱷᱟᱣ ᱦᱩᱭᱩᱜᱼᱟ᱾ ᱪᱚᱴ ᱨᱮ ᱰᱟᱹᱨ, ᱪᱚᱴ ᱨᱮ ᱦᱮᱱᱟᱜᱼᱟ ᱥᱟᱠᱟᱢ ᱠᱚᱫᱚ, ᱟᱫᱚ ᱚᱱᱟ ᱠᱚᱜᱮ ᱦᱮᱡ ᱵᱟᱪᱷᱟᱣ ᱦᱩᱭᱩᱜ ᱠᱟᱱᱟ᱾ ᱤᱱᱠᱟᱹ ᱠᱟᱛᱮ ᱜᱮ ᱟᱨ ᱵᱚᱛᱚᱨ ᱵᱚᱛᱚᱨ ᱛᱮ ᱱᱚᱣᱟ ᱫᱷᱟᱨᱮ ᱫᱷᱟᱨᱮ ᱨᱮᱜᱮᱧ ᱦᱮᱡ ᱟᱠᱟᱱᱟ, ᱟᱨ ᱵᱷᱤᱛᱨᱤ ᱠᱚ ᱥᱮᱫ ᱫᱚ ᱵᱟᱹᱧ ᱵᱚᱞᱚᱱ ᱠᱟᱱᱟ, ᱟᱹᱰᱤ ᱵᱚᱛᱚᱨ ᱜᱮ ᱵᱩᱡᱷᱟᱹᱜᱼᱟ᱾ ᱱᱤᱭᱟᱹ ᱠᱚᱨᱮ ᱜᱮ ᱱᱟᱦᱟᱜ ᱦᱩᱭᱩᱜ ᱛᱤᱧᱟᱹ ᱦᱳᱭᱛᱳ᱾ ᱟᱨ ᱵᱮᱥᱤ ᱰᱷᱮᱨ ᱫᱚ ᱱᱟᱦᱟᱜ ᱵᱟᱞᱮ ᱦᱮᱡᱟ, ᱵᱟᱞᱮ ᱫᱚᱨᱠᱟᱨ ᱟᱞᱮᱭᱟ᱾ ᱵᱤᱨ ᱥᱩᱨ ᱜᱮ ᱛᱟᱞᱮᱭᱟ, ᱟᱨ ᱫᱚᱨᱠᱟᱨᱚᱜ ᱠᱷᱟᱱ ᱫᱚ ᱟᱨ ᱞᱮ ᱦᱮᱡ ᱤᱫᱤᱭᱟ ᱱᱟᱦᱟᱜ᱾ ᱮᱠᱷᱚᱱ ᱟᱨ ᱵᱟᱨᱥᱤᱧ ᱜᱟᱱ ᱫᱚ ᱥᱚᱢᱚᱭ ᱦᱮᱱᱟᱜ ᱜᱮᱭᱟ᱾ ᱴᱷᱤᱠ ᱜᱮᱭᱟ, ᱟᱫᱚ ᱛᱟᱦᱚᱞᱮ ᱧᱮᱞ ᱛᱟᱵᱚᱱ ᱯᱮ ᱱᱚᱜᱼᱚᱭ ᱵᱤᱨ, ᱟᱞᱮ ᱥᱮᱫᱟᱜ ᱵᱤᱨ ᱛᱤᱱᱟᱹᱜ, ᱦᱮᱸ, ᱫᱟᱨᱮ ᱠᱚ ᱦᱚᱸᱜᱼᱚᱭ ᱯᱮ ᱧᱮᱞᱮᱫ ᱜᱮᱭᱟ, ᱪᱮᱫᱠᱟ ᱥᱮᱬᱟ ᱥᱮᱬᱟ ᱫᱟᱨᱮ᱾ ᱟᱫᱚ ᱠᱟᱹᱴᱤᱡ ᱫᱟᱨᱮ ᱠᱚ ᱡᱟᱦᱟᱸ ᱠᱚ ᱤᱭᱟᱹ ᱠᱟᱫᱟ, ᱢᱟᱜ ᱟᱠᱟᱫ ᱠᱚ, ᱚᱱᱟ ᱠᱚᱨᱮ ᱜᱮ ᱪᱮᱛᱟᱱ ᱫᱟᱨᱮ, ᱚᱱᱟ ᱩᱥᱩᱞ ᱫᱟᱨᱮ ᱠᱚᱨᱮᱱᱟᱜ ᱫᱚ ᱦᱮᱡ ᱫᱚ ᱢᱩᱥᱠᱤᱞ ᱜᱮᱭᱟ᱾ ᱟᱨᱚ ᱦᱩᱲᱩ ᱠᱚᱦᱚᱸ ᱞᱮ ᱤᱨᱮᱫ ᱜᱮᱭᱟ, ᱟᱹᱣᱨᱤ ᱞᱮ ᱤᱨ ᱪᱟᱵᱟᱭᱟ᱾ ᱟᱨ ᱤᱱᱠᱟᱹ ᱛᱮᱜᱮ ᱡᱚᱛᱚᱣᱟᱜ ᱜᱮ ᱦᱟᱱᱛᱮ ᱤᱨ ᱦᱚᱸ ᱪᱟᱞᱟᱜ ᱠᱟᱱᱟ, ᱥᱟᱦᱟᱱ ᱥᱟᱠᱟᱢ ᱦᱚᱸᱞᱮ ᱡᱚᱜᱟᱲ ᱡᱚᱝ ᱠᱟᱱᱟ, ᱵᱟᱢ ᱡᱚᱜᱟᱲᱟᱱ ᱨᱮᱦᱚᱸ ᱵᱟᱝ ᱜᱟᱱᱚᱜᱼᱟ᱾ ᱱᱩᱠᱤᱱ ᱵᱟᱨᱭᱟ ᱠᱤᱢᱤᱱᱤᱧ ᱛᱤᱠᱤᱱ ᱚᱸᱰᱮ ᱠᱷᱚᱱ ᱦᱟᱥᱟ ᱠᱤᱱ ᱤᱫᱤᱭᱮᱫᱟ᱾ ᱟᱞᱮ ᱥᱮᱫ ᱢᱟ ᱟᱫᱚ ᱦᱟᱥᱟ ᱠᱚᱢᱟ ᱤᱭᱟᱹ ᱨᱮᱢᱟ ᱵᱟᱭ ᱧᱟᱢᱚᱜ ᱠᱟᱱᱟ, ᱵᱤᱨ ᱵᱷᱤᱛᱨᱤ ᱠᱷᱚᱱ ᱜᱮᱞᱮ ᱤᱫᱤᱭᱟ᱾ ᱟᱫᱚ ᱥᱟᱠᱨᱟᱛ ᱥᱮᱴᱮᱨᱚᱜ ᱠᱟᱱ ᱠᱷᱟᱹᱛᱤᱨ ᱛᱮᱜᱮ ᱱᱟᱦᱟᱜ ᱱᱩᱠᱤᱱ ᱡᱮᱨᱮᱲ ᱯᱚᱛᱟᱣ ᱵᱟᱠᱚ, ᱡᱮᱨᱮᱲ ᱡᱟᱴᱟᱝ ᱞᱟᱹᱜᱤᱫ ᱦᱟᱥᱟ ᱠᱤᱱ ᱱᱚᱜᱼᱚᱭ ᱠᱤᱱ ᱫᱤᱯᱤᱞ ᱤᱫᱤᱭᱮᱫᱟ᱾ ᱠᱤᱱᱛᱩ ᱵᱟᱱᱟ ᱦᱚᱲ ᱠᱤᱢᱤᱱᱤᱧ ᱛᱤᱠᱤᱱ ᱜᱮ ᱚᱱᱠᱟ ᱟᱞᱮ ᱥᱮᱱ ᱫᱚ᱾ ᱟᱨ ᱱᱚᱣᱟ ᱫᱚ ᱜᱚ ᱪᱮᱫ, ᱡᱮᱨᱮᱲᱟᱵᱤᱱ ᱥᱮᱵᱤᱱ ᱡᱟᱴᱟᱝ ᱞᱟᱹᱜᱤᱫ? ᱡᱮᱨᱮᱲ ᱪᱤᱠᱟᱹᱲ᱾ ᱟᱨ ᱪᱤᱠᱟᱹᱲ ᱞᱟᱹᱜᱤᱫ ᱡᱟᱴᱟᱝ ᱠᱚᱫᱚ ᱦᱩᱭ ᱠᱟᱱᱟ? ᱡᱟᱴᱟᱝ ᱠᱚᱫᱚ ᱦᱩᱭ ᱠᱟᱱᱟ᱾ ᱚ᱾ ᱚ, ᱟᱫᱚ ᱦᱟᱱᱮ ᱱᱤᱛᱚᱜ ᱢᱟ ᱵᱟᱲᱜᱮ ᱡᱷᱟᱲᱜᱮ ᱥᱮᱫ ᱨᱮᱢᱟ ᱦᱟᱥᱟ ᱠᱚᱢᱟ ᱜᱚᱰᱟ ᱨᱮᱢᱟ ᱵᱟᱝ ᱧᱟᱢᱚᱜ ᱠᱟᱱᱟ, ᱟᱫᱚ ᱵᱤᱨ ᱪᱷᱟᱲᱟ ᱩᱯᱟᱹᱭ ᱵᱟᱝ᱾ ᱟᱞᱮ ᱚᱱᱛᱮᱱᱟᱜ ᱫᱚ ᱫᱚᱢᱮ ᱵᱟᱹᱞᱤ ᱜᱮᱭᱟ, ᱱᱚᱸᱰᱮᱱᱟᱜ ᱫᱚ ᱴᱷᱤᱠ ᱜᱮᱭᱟ᱾ ᱚ᱾ ᱦᱤᱡᱩᱜ ᱯᱮ, ᱦᱤᱡᱩᱜ ᱯᱮ, ᱟᱞᱚ ᱯᱮ ᱨᱩᱣᱟᱹᱲᱚᱜᱼᱟ᱾ ᱦᱤᱡᱩᱜ ᱯᱮ᱾ ᱦᱤᱡᱩᱜ ᱯᱮ, ᱟᱨ ᱩᱱᱠᱩ ᱠᱚ ᱨᱩᱣᱟᱹᱲᱚᱜ ᱠᱟᱱᱟ, ᱩᱱᱠᱩ ᱫᱚ ᱞᱟᱡᱟᱜ ᱠᱟᱱᱟ ᱠᱚ ᱵᱷᱤᱰᱤᱭᱳ ᱮᱫᱟᱹᱧ, ᱚᱱᱟ ᱪᱤᱠᱟᱹ᱾ ᱟᱯᱮ ᱱᱟᱜ ᱯᱮ ᱧᱮᱞ ᱧᱟᱢᱚᱜ ᱠᱟᱱ ᱜᱮᱭᱟ᱾ ᱱᱟᱛᱮ ᱦᱤᱡᱩᱜ ᱯᱮ, ᱦᱤᱡᱩᱜ ᱯᱮ᱾ ᱩᱱᱠᱩ ᱠᱚ ᱞᱟᱡᱟᱣ ᱛᱮᱠᱚ ᱫᱟᱹᱲ ᱠᱮᱜᱼᱟ, ᱦᱟᱱᱠᱩ ᱠᱚ ᱦᱤᱡᱩᱜ ᱠᱟᱱ ᱛᱟᱦᱮᱸᱫ ᱵᱤᱨ᱾ ᱟᱞᱮ ᱫᱚ ᱵᱤᱨ ᱜᱮ ᱛᱟᱞᱮ ᱫᱚ ᱡᱚᱛᱚᱣᱟᱜ ᱱᱚᱰᱮ ᱫᱚ᱾ ᱵᱤᱨ ᱨᱮᱜᱮ ᱛᱟᱞᱮ ᱥᱟᱦᱟᱱ, ᱥᱟᱠᱟᱢ, ᱦᱟᱥᱟ, ᱫᱟᱹᱛᱟᱹᱱᱤ᱾ ᱩᱱᱠᱩ ᱫᱚ ᱚᱠᱚᱭ ᱨᱮᱱ ᱠᱟᱱᱟ ᱠᱚ? ᱚ, ᱞᱟᱡᱟᱣ ᱮᱱᱟ ᱠᱚ ᱚᱱᱟᱛᱮ᱾ ᱦᱟᱥᱟ ᱵᱤᱱ ᱫᱤᱯᱤᱞ ᱤᱫᱤ ᱛᱮ ᱛᱮᱦᱮᱧ ᱵᱤᱱ ᱡᱮᱨᱮᱲᱟ ᱥᱮ ᱜᱚ ᱜᱟᱯᱟ ᱢᱮᱭᱟᱝ? ᱛᱮᱦᱮᱧ ᱫᱚ ᱵᱟᱝ, ᱜᱟᱯᱟ᱾ ᱚ, ᱩᱱᱤ ᱵᱟᱹᱦᱩ ᱫᱚ ᱯᱟᱞᱦᱟᱭ ᱤᱫᱤ ᱠᱮᱫ ᱛᱮ ᱟᱨᱚ ᱦᱟᱥᱟᱭ ᱫᱤᱯᱤᱞ ᱤᱫᱤᱭᱮᱫᱟ᱾ ᱟᱯᱮ ᱟᱫᱚ ᱤᱧ ᱫᱚ ᱥᱟᱠᱟᱢ ᱟᱨ ᱠᱟᱹᱴᱤᱡ ᱤᱧ ᱦᱮᱡ ᱞᱮᱜᱮ᱾ ᱱᱚᱜᱼᱚᱭ ᱪᱮᱫᱠᱟ ᱵᱤᱨ ᱟᱞᱮ ᱥᱮᱫᱟᱜ᱾ ᱠᱚ ᱧᱮᱞᱮᱜᱼᱟ ᱵᱚᱱ ᱛᱚ ᱪᱮᱫ ᱞᱮᱠᱟ ᱫᱟᱨᱮ, ᱥᱮᱬᱟ ᱥᱮᱬᱟ ᱫᱟᱨᱮ᱾ ᱱᱚᱣᱟ ᱫᱚ ᱢᱟᱛᱠᱚᱢ ᱫᱟᱨᱮ ᱠᱟᱱᱟ, ᱦᱚᱸᱜᱼᱚ ᱱᱚᱣᱟ ᱯᱮ ᱧᱮᱞᱮᱫ ᱫᱚ, ᱱᱚᱣᱟ ᱫᱚ ᱢᱟᱛᱠᱚᱢ ᱫᱟᱨᱮ᱾ ᱚᱱᱟ ᱫᱚ ᱠᱩᱫ ᱫᱟᱨᱮ ᱠᱟᱱᱟ᱾ ᱱᱚᱰᱮ ᱡᱚᱛᱚ ᱨᱚᱠᱚᱢ ᱫᱟᱨᱮ ᱜᱮ ᱦᱮᱱᱟᱜᱼᱟ᱾ ᱟᱨ ᱱᱚᱣᱟ ᱢᱟᱨᱟᱝ ᱢᱟᱨᱟᱝ ᱟᱜ ᱫᱚ ᱡᱚᱛᱚ ᱥᱟᱨᱡᱚᱢ ᱫᱟᱨᱮ ᱜᱮ᱾ ᱟᱨᱦᱚᱸ ᱢᱟᱨᱟᱝ ᱢᱟᱨᱟᱝ ᱛᱟᱦᱮᱸ ᱠᱟᱱᱟ, ᱟᱫᱚ ᱚᱱᱟ ᱠᱚᱫᱚ ᱠᱚ ᱢᱟᱜ ᱟᱠᱟᱫᱟ᱾ ᱱᱚᱣᱟ ᱠᱚᱫᱚ ᱱᱮᱛᱟᱨ ᱟᱨᱚ ᱫᱚᱦᱲᱟ ᱛᱮ ᱥᱟᱜᱮᱱ ᱟᱠᱟᱱᱟ, ᱢᱟᱱᱮ ᱱᱮᱛᱟᱨ ᱨᱟᱠᱟᱵ ᱠᱟᱱᱟ ᱱᱚᱣᱟ ᱠᱚᱫᱚ, ᱚᱱᱟᱛᱮ ᱠᱟᱹᱴᱤᱡ ᱫᱷᱟᱨᱟ ᱜᱮᱭᱟ ᱱᱚᱣᱟ ᱠᱚ ᱫᱟᱨᱮ ᱫᱚ᱾ ᱱᱚᱜᱼᱚᱭ ᱢᱟᱨᱟᱝ ᱢᱟᱨᱟᱝ ᱥᱟᱨᱡᱚᱢ ᱫᱟᱨᱮ, ᱥᱮᱬᱟ ᱦᱚᱸ ᱢᱮᱱᱟᱜ ᱜᱮᱭᱟ, ᱯᱮ ᱧᱮᱞ ᱧᱟᱢᱮᱫ᱾ ᱟᱫᱚ ᱵᱤᱨ ᱵᱚᱞᱚᱱ ᱫᱚ ᱵᱚᱛᱚᱨ ᱜᱮ ᱵᱩᱡᱷᱟᱹᱜᱼᱟ ᱵᱩᱡᱷᱟᱹᱣ ᱫᱚ, ᱟᱫᱚ ᱤᱱᱠᱟᱹ ᱛᱮᱜᱮᱞᱮ ᱵᱚᱞᱚᱱ ᱜᱮᱭᱟ, ᱦᱮᱡ ᱜᱮᱭᱟᱞᱮ, ᱯᱮᱴᱮᱡ ᱜᱮᱭᱟᱞᱮ, ᱟᱨ ᱥᱟᱦᱟᱱ ᱦᱚᱸᱞᱮ ᱤᱫᱤ ᱜᱮᱭᱟ, ᱥᱟᱠᱟᱢ ᱦᱚᱸᱞᱮ ᱤᱫᱤ ᱜᱮᱭᱟ, ᱡᱚᱛᱚᱣᱟᱜ ᱜᱮ᱾ ᱱᱚᱜᱼᱚᱭ ᱱᱚᱜᱼᱚ ᱱᱚᱝᱠᱟᱱᱟᱜ ᱠᱚᱧ ᱦᱮᱡ ᱵᱟᱪᱷᱟᱣᱮᱫᱟ᱾ ᱚᱨᱫᱷᱮᱠ ᱫᱚ ᱛᱟᱞᱮ ᱠᱚ ᱤᱨᱮᱜᱼᱟ, ᱚᱨᱫᱷᱮᱠ ᱫᱚ ᱨᱟᱠᱟᱵᱮᱜᱼᱟ ᱞᱮ, ᱟᱨ ᱥᱟᱠᱟᱢ ᱦᱚᱸᱞᱮ ᱦᱮᱡ ᱤᱫᱤᱭᱮᱫᱟ᱾ ᱟᱨ ᱥᱮᱴᱮᱨᱚᱜ ᱠᱟᱱᱟ, ᱵᱟᱢ ᱦᱮᱡ ᱤᱫᱤ ᱞᱮᱠᱷᱟᱱ ᱥᱟᱠᱟᱢ ᱠᱚ ᱟᱨ ᱛᱤᱥᱮᱢ ᱯᱟᱛᱲᱟ ᱡᱟᱨᱣᱟᱭᱟ? ᱯᱟᱛᱲᱟ ᱠᱚ ᱰᱷᱮᱨ ᱜᱮ ᱫᱚᱨᱠᱟᱨᱚᱜᱼᱟ ᱛᱚ ᱥᱟᱠᱨᱟᱛ ᱨᱮᱫᱚ, ᱯᱟᱛᱲᱟ ᱠᱚ᱾ ᱚᱱᱟᱛᱮ ᱦᱮᱡ ᱤᱫᱤ ᱡᱟᱨᱣᱟᱭᱮᱫᱟᱹᱧ ᱤᱧ ᱫᱚ, ᱥᱟᱠᱟᱢ ᱦᱮᱡ ᱤᱧ ᱦᱮᱡ ᱠᱟᱱ ᱛᱟᱞᱮᱭᱟ᱾ ᱚᱱᱠᱟᱱᱟᱜ ᱠᱚᱧ ᱦᱮᱡ ᱮᱫᱟ᱾ ᱱᱚᱜᱼᱚᱭ ᱩᱱᱟᱹᱜ ᱵᱮᱥ ᱵᱮᱥᱟᱜ ᱫᱚ ᱵᱟᱹᱱᱩᱜ ᱟᱱᱟ, ᱫᱚᱢᱮ ᱱᱚᱛᱮ ᱫᱚ ᱯᱟᱛᱲᱟᱭᱟᱠᱚ, ᱯᱟᱛᱲᱟ ᱦᱚᱸ᱾ ᱡᱚᱠᱷᱚᱱ ᱩᱱᱠᱩ ᱠᱚ ᱦᱤᱡᱩᱜᱼᱟ, ᱩᱱ ᱥᱚᱢᱚᱭ ᱫᱚ ᱵᱤᱨ ᱵᱟᱠᱚ ᱵᱚᱞᱚᱱᱟ ᱵᱟᱨᱥᱤᱧ ᱜᱟᱱ, ᱟᱨ ᱠᱚ ᱦᱤᱡᱩᱜᱼᱟ᱾ ᱟᱞᱮ ᱥᱮᱫ ᱫᱚ ᱫᱚᱢᱮ ᱯᱟᱛᱲᱟ ᱠᱚ ᱯᱟᱹᱴᱤᱭᱟ, ᱟᱹᱠᱷᱨᱤᱧ ᱯᱟᱛᱲᱟ᱾ ᱟᱨ ᱠᱟᱹᱢᱤ ᱵᱟᱝ ᱛᱟᱦᱮᱱ ᱥᱚᱢᱚᱭ ᱫᱚ ᱵᱮᱠᱟᱨ ᱫᱚ ᱫᱩᱲᱩᱵ ᱵᱟᱠᱚ ᱛᱟᱦᱮᱱᱟ ᱟᱞᱮ ᱵᱤᱨ ᱫᱤᱥᱚᱢ ᱦᱚᱲ ᱠᱚᱫᱚ᱾ ᱱᱚᱜᱼᱚᱭ ᱡᱟᱦᱟᱸᱭ ᱠᱚ ᱵᱟᱯᱮ ᱧᱮᱞ ᱟᱠᱟᱫᱼᱟ ᱥᱟᱨᱡᱚᱢ ᱥᱟᱠᱟᱢ, ᱥᱟᱨᱡᱚᱢ ᱫᱟᱨᱮ, ᱱᱚᱜᱼᱚᱭ ᱧᱮᱞ ᱛᱟᱵᱚᱱ ᱯᱮ, ᱱᱮ ᱛᱤᱱᱟᱹᱜ ᱢᱟᱨᱟᱝ ᱢᱟᱨᱟᱝ ᱫᱟᱨᱮ᱾ ᱟᱫᱚ ᱚᱱᱟ ᱥᱮᱬᱟ ᱫᱟᱨᱮ ᱨᱮᱱᱟᱜ ᱫᱚ ᱦᱮᱡ ᱫᱚ ᱢᱩᱥᱠᱤᱞ ᱜᱮᱭᱟ, ᱟᱫᱚ ᱤᱧ ᱫᱚ ᱚᱱᱟ ᱠᱟᱹᱴᱤᱡ ᱠᱟᱹᱴᱤᱡ ᱫᱟᱨᱮ ᱨᱮᱱᱟᱜ, ᱱᱚᱣᱟ ᱚᱛ ᱠᱷᱚᱱ ᱡᱟᱦᱟᱸ ᱥᱮᱴᱮᱨᱚᱜᱼᱟ, ᱚᱱᱠᱟᱱᱟᱜ ᱨᱮᱱᱟᱜ ᱤᱧ ᱦᱮᱡ ᱮᱫᱟ᱾ ᱛᱟᱦᱮᱱ ᱛᱟᱵᱚᱱ ᱯᱮ, ᱟᱫᱚ ᱠᱟᱹᱴᱤᱡ ᱤᱧ ᱦᱮᱡ ᱵᱟᱲᱟ ᱞᱮᱜᱮ᱾ ᱦᱮᱡ ᱦᱮᱡ ᱛᱮᱫᱚ ᱵᱟᱭ ᱜᱟᱱᱚᱜ ᱠᱟᱱᱟ ᱵᱷᱤᱰᱤᱭᱳ, ᱚᱱᱟᱛᱮ ᱟᱫᱚ ᱪᱮᱦᱨᱟ ᱪᱮᱦᱨᱟ ᱟᱹᱰᱤ ᱢᱚᱡᱽ ᱜᱮ ᱥᱟᱠᱟᱢ ᱠᱟᱱᱟ᱾ ᱱᱚᱜᱼᱚᱭ ᱵᱚᱱ ᱧᱮᱞ ᱧᱟᱢᱮᱫᱼᱟ᱾ ᱱᱚᱣᱟ ᱠᱤᱱ ᱛᱤᱱᱟᱹᱜ ᱪᱤᱠᱟᱹᱲ ᱪᱤᱠᱟᱹᱲᱟ ᱟᱨ ᱢᱟᱨᱟᱝ ᱢᱟᱨᱟᱝ ᱥᱟᱭᱤᱡᱽ ᱨᱮᱱᱟᱜ, ᱟᱹᱰᱤ ᱪᱮᱦᱨᱟ ᱱᱚᱜᱼᱚ ᱱᱚᱝᱠᱟᱱᱟᱜ᱾ ᱚᱱᱠᱟᱱᱟᱜ ᱧᱟᱢ ᱞᱮᱱᱠᱷᱟᱱ ᱫᱚ ᱟᱹᱰᱤ ᱨᱟᱹᱥᱠᱟᱹ ᱜᱮ ᱵᱩᱡᱷᱟᱹᱜᱼᱟ ᱵᱤᱨ ᱦᱮᱡ ᱠᱟᱛᱮ ᱥᱟᱠᱟᱢ ᱦᱮᱡ᱾ ᱢᱟᱱᱮ ᱯᱚᱲᱛᱟ ᱜᱮᱢ ᱵᱩᱡᱷᱟᱹᱣᱟ ᱱᱚᱝᱠᱟᱱᱟᱜ ᱮᱢ ᱧᱟᱢ ᱞᱮᱠᱷᱟᱱ ᱫᱚ᱾ ᱱᱚᱜᱼᱚᱭ ᱱᱚᱣᱟ ᱠᱚ ᱩᱱᱟᱹᱜ ᱢᱚᱡᱽ ᱢᱚᱡᱟᱜ ᱥᱟᱠᱟᱢ, ᱱᱚᱝᱠᱟᱱᱟᱜ ᱠᱚ ᱧᱟᱢ ᱞᱮᱱ ᱠᱷᱟᱱ ᱫᱚ ᱟᱹᱰᱤ ᱵᱮᱥ ᱜᱮ ᱵᱩᱡᱷᱟᱹᱜᱼᱟ᱾ ᱟᱫᱚ ᱡᱚᱢ ᱦᱚᱸ ᱛᱤᱡᱩ ᱦᱚᱸ ᱫᱚᱢᱮ ᱠᱚ ᱛᱤᱡᱩᱭ ᱜᱮᱭᱟ, ᱫᱷᱟᱫᱽᱨᱟ ᱠᱚ ᱜᱮᱭᱟ᱾ ᱫᱷᱟᱫᱽᱨᱟ, ᱱᱚᱣᱟ ᱫᱚ ᱚᱲᱮᱡ ᱠᱟᱱᱟ᱾ ᱚᱱᱠᱟ ᱫᱚ ᱵᱟᱪᱷᱟᱣ ᱡᱟᱨᱣᱟ ᱦᱩᱭᱩᱜᱼᱟ, ᱵᱟᱪᱷᱟᱣ ᱫᱚ᱾ ᱚᱱᱟ ᱦᱚᱸ ᱵᱷᱟᱜᱮ ᱜᱟᱱᱚᱜᱼᱟ, ᱟᱹᱰᱤ ᱵᱮᱥ ᱜᱮ᱾ ᱠᱟᱹᱴᱤᱡ ᱵᱟᱪᱷᱟᱣ ᱫᱚ ᱦᱩᱭᱩᱜ ᱜᱮᱭᱟ᱾ ᱡᱚᱢ ᱠᱟᱜᱼᱟ ᱛᱚ, ᱫᱚᱢᱮ ᱠᱚ ᱛᱤᱡᱩᱜᱼᱟ, ᱛᱤᱡᱩ ᱦᱚᱸ᱾ ᱥᱟᱨᱡᱚᱢ ᱵᱤᱨ ᱨᱮᱫᱚ, ᱡᱟᱦᱟᱸᱭ ᱠᱚ ᱥᱟᱨᱡᱚᱢ ᱵᱤᱨ ᱫᱷᱟᱨᱮ ᱨᱮᱱ ᱦᱚᱲ ᱠᱟᱱᱟ ᱯᱮ, ᱵᱟᱲᱟᱭ ᱜᱮᱭᱟ ᱯᱮ, ᱥᱟᱨᱡᱚᱢ ᱵᱤᱨ ᱨᱮᱫᱚ ᱠᱚ ᱛᱤᱡᱩᱜ ᱜᱮᱭᱟ ᱟᱥᱟᱲ ᱵᱚᱸᱜᱟ ᱫᱚ᱾ ᱡᱚᱢ ᱠᱟᱜᱼᱟ ᱠᱚ, ᱡᱟᱜᱮ ᱡᱚᱢ ᱥᱟᱨᱮᱡ, ᱟᱨ ᱚᱱᱮ ᱫᱚᱦᱲᱟ ᱛᱮ ᱥᱟᱠᱟᱢᱚᱜᱼᱟ, ᱚᱱᱟ ᱛᱮᱜᱮ᱾ ᱱᱚᱜᱼᱚᱭ ᱟᱹᱰᱤ ᱵᱮᱥ ᱱᱚᱜᱼᱚᱭ ᱱᱤᱭᱟᱹ᱾ ᱱᱚᱝᱠᱟᱱᱟᱜ ᱜᱮ᱾ ᱟᱫᱚ ᱱᱚᱣᱟ ᱠᱚ ᱢᱮᱱᱟᱜ ᱜᱮᱭᱟ, ᱢᱮᱱᱟᱜ ᱫᱚ, ᱯᱟᱸᱡᱟ ᱞᱮᱠᱷᱟᱱ ᱫᱚ ᱢᱮᱱᱟᱜ ᱜᱮᱭᱟ᱾ ᱵᱚᱛᱚᱨ ᱵᱚᱛᱚᱨ ᱛᱮ ᱚᱱᱟ ᱫᱷᱟᱨᱮ ᱫᱷᱟᱨᱮ ᱜᱮ ᱤᱧ ᱫᱚᱧ ᱦᱮᱡᱼᱟ᱾ ᱦᱳᱭ, ᱟᱹᱰᱤ ᱵᱮᱥ ᱵᱮᱥ ᱥᱟᱠᱟᱢ ᱢᱮᱱᱟᱜᱼᱟ᱾ ᱟᱨ ᱡᱤᱞ ᱯᱤᱴᱷᱟᱹ ᱞᱟᱹᱜᱤᱫ, ᱯᱟᱛᱲᱟ ᱞᱟᱹᱜᱤᱫ ᱫᱚ ᱫᱷᱟᱫᱽᱨᱟ ᱯᱟᱛᱲᱟ ᱦᱚᱸ ᱜᱟᱱᱚᱜ ᱜᱮᱭᱟ᱾ ᱛᱚᱵᱮ ᱦᱟᱺᱰᱤ ᱪᱚᱰᱚᱨ ᱞᱟᱹᱜᱤᱫ ᱫᱚ ᱠᱟᱹᱴᱤᱡ ᱵᱟᱪᱷᱟᱣ ᱧᱚᱜ ᱦᱩᱭᱩᱜᱼᱟ᱾ ᱚᱱᱟ ᱠᱚᱫᱚ ᱱᱟᱦᱟᱜ ᱚᱲᱮᱡ ᱟᱜ ᱥᱮ ᱚᱱᱟ ᱫᱷᱟᱫᱽᱨᱟ ᱟᱜ ᱫᱚ ᱵᱟᱭ ᱜᱟᱱᱚᱜᱼᱟ ᱛᱚ, ᱦᱟᱺᱰᱤ ᱠᱚ ᱪᱚᱰᱚᱨ ᱞᱟᱹᱜᱤᱫ ᱫᱚ᱾ ᱟᱫᱚ ᱚᱱᱟ ᱠᱚᱫᱚ ᱠᱟᱹᱴᱤᱡ ᱵᱟᱪᱷᱟᱣ ᱧᱚᱜ ᱠᱟᱛᱮ ᱦᱮᱡ ᱦᱩᱭᱩᱜᱼᱟ᱾ ᱚᱱᱟᱛᱮ ᱠᱟᱹᱴᱤᱡ ᱚᱱᱠᱟᱱᱟᱜ, ᱚᱱᱟ ᱞᱟᱹᱜᱤᱫ ᱛᱮᱫᱚ ᱟᱫᱚ ᱠᱟᱹᱴᱤᱡ ᱵᱟᱪᱷᱟᱣ ᱧᱚᱜᱮᱫ ᱜᱤᱭᱟᱹᱧ, ᱵᱟᱪᱷᱟᱣ ᱧᱚᱜ ᱠᱟᱛᱮ ᱜᱤᱧ ᱦᱮᱡ ᱮᱱᱟ᱾ ᱟᱫᱚ ᱡᱚᱛᱚ ᱨᱚᱠᱚᱢ ᱜᱮ ᱢᱮᱥᱟᱢᱤᱥᱤᱧ ᱦᱮᱡ ᱮᱫᱟ, ᱟᱨᱦᱚᱸ ᱚᱸᱰᱮ ᱠᱷᱚᱱ ᱵᱟᱪᱷᱟᱣ ᱩᱰᱩᱠ ᱦᱩᱭᱩᱜᱼᱟ ᱱᱟᱦᱟᱜ᱾ ᱱᱤᱛᱚᱜ ᱫᱚ ᱦᱮᱡ ᱤᱫᱤᱭᱮᱫᱟᱹᱧ ᱡᱚᱛᱚ ᱨᱚᱠᱚᱢᱟᱜ ᱜᱮ ᱢᱮᱥᱟᱢᱤᱥᱤ ᱠᱟᱛᱮ᱾ ᱟᱨ ᱞᱟᱴᱟ ᱠᱚᱨᱮ ᱵᱚᱛᱚᱨ ᱫᱚ ᱵᱩᱡᱷᱟᱹᱜ ᱜᱮᱭᱟ, ᱱᱚᱣᱟ ᱠᱚᱨᱮ ᱫᱚ ᱟᱨᱦᱚᱸ ᱟᱹᱰᱤ ᱨᱚᱠᱚᱢ ᱠᱚ ᱢᱮᱱᱟᱜ ᱠᱚᱜᱮᱭᱟ ᱱᱚᱣᱟ ᱞᱟᱴᱟ ᱠᱚᱨᱮ ᱫᱚ ᱢᱮᱱᱟᱜ ᱦᱚᱸ᱾ ᱟᱫᱚ ᱤᱱᱠᱟᱹ ᱜᱮ ᱱᱚᱣᱟ ᱠᱚᱨᱮ ᱫᱚ ᱵᱮᱥ ᱵᱮᱥᱟᱜ ᱱᱚᱜᱼᱚᱭ ᱱᱚᱜᱼᱚ ᱱᱚᱝᱠᱟᱱᱟᱜ ᱠᱚ ᱢᱮᱱᱟᱜᱼᱟ, ᱢᱟᱨᱟᱝ ᱢᱟᱨᱟᱝᱟᱜ᱾ ᱚᱱᱟ ᱞᱟᱴᱟ ᱨᱮ ᱠᱟᱹᱴᱤᱡ ᱵᱟᱪᱷᱟᱣ ᱦᱩᱭᱩᱜᱼᱟ, ᱯᱟᱸᱡᱟ ᱦᱩᱭᱩᱜᱼᱟ, ᱵᱟᱠᱷᱟᱱ ᱫᱚ ᱧᱟᱢᱚᱜ ᱜᱮᱭᱟ ᱱᱟᱦᱟᱜ᱾ ᱧᱟᱢ ᱫᱚ᱾ ᱵᱮᱜᱽ ᱫᱚᱧ ᱫᱚᱦᱚ ᱦᱟᱛᱟᱲᱮᱫ ᱛᱤᱧᱟᱹ, ᱦᱮᱨᱢᱮᱫ ᱞᱟᱹᱜᱤᱫ᱾ ᱥᱟᱠᱟᱢ ᱦᱮᱡ ᱦᱚᱲ ᱫᱚ ᱱᱚᱝᱠᱟ ᱜᱮ ᱦᱮᱨᱢᱮᱫᱟᱠᱚ, ᱟᱫᱚ ᱛᱤᱱᱟᱹᱜ ᱵᱮᱜᱽ ᱫᱚᱢ ᱪᱟᱹᱞᱩ ᱟᱹᱪᱩᱨᱟ ᱥᱟᱨᱟᱫᱤᱱ? ᱫᱚᱦᱚ ᱠᱟᱛᱮ ᱡᱟᱨᱣᱟᱭᱟ᱾ ᱚᱱᱟ ᱠᱚᱨᱮ ᱢᱤᱫᱴᱮᱱ ᱵᱟᱨᱭᱟ ᱢᱮᱱᱟᱜ ᱜᱮᱭᱟ᱾ ᱟᱪᱪᱷᱟ᱾ ᱚᱱᱠᱟᱱᱟᱜ ᱠᱚᱧ ᱦᱮᱡ ᱠᱟᱜ ᱠᱟᱱᱟ ᱤᱧ ᱫᱚ᱾ ᱤᱱᱠᱟᱹᱱᱟᱜ ᱦᱚᱸ ᱜᱟᱱᱚᱜ ᱜᱮᱭᱟ ᱦᱟᱸᱜ᱾ ᱟᱨ ᱠᱟᱹᱴᱤᱡ ᱚᱱᱛᱮ ᱧᱚᱜ ᱤᱧ ᱪᱟᱞᱟᱜᱼᱟ ᱵᱟᱠᱷᱟᱡ, ᱤᱱᱟᱹᱠᱷᱟᱱ ᱫᱚ ᱚᱱᱛᱮ ᱫᱚ ᱠᱟᱹᱴᱤᱡ ᱧᱟᱢᱚᱜᱼᱟ ᱯᱟᱞᱮ᱾ ᱚᱱᱟ ᱠᱚᱨᱮ ᱠᱚ ᱦᱮᱡ ᱯᱤᱴᱷᱟᱹ ᱠᱟᱜᱼᱟ, ᱛᱤᱱ ᱠᱚ ᱦᱮᱡᱮᱫ ᱫᱚ᱾ ᱟᱹᱠᱷᱨᱤᱧ ᱦᱚᱲ, ᱩᱱᱠᱩ ᱠᱚ ᱟᱹᱠᱷᱨᱤᱧᱮᱫ ᱫᱚ ᱯᱟᱛᱲᱟ᱾ ᱟᱫᱚ ᱱᱚᱜᱼᱚ ᱱᱚᱝᱠᱟᱱᱟᱜ ᱠᱚᱢᱟ ᱟᱹᱰᱤ ᱢᱚᱡᱽ ᱢᱚᱡᱽ ᱜᱮᱭᱟ᱾ ᱱᱚᱜᱼᱚᱭ ᱛᱤᱱᱟᱹᱜ ᱪᱤᱠᱟᱹᱲ ᱪᱤᱠᱟᱹᱲ ᱥᱩᱱᱩᱢ ᱚᱡᱚᱜ ᱠᱟᱜ ᱞᱮᱠᱟ ᱧᱮᱞᱚᱜ ᱠᱟᱱᱟ ᱱᱚᱜᱼᱚᱭ᱾ ᱟᱫᱚ ᱩᱥᱩᱞ ᱫᱟᱨᱮ ᱫᱚ ᱜᱚᱴᱟ᱾ ᱱᱚᱣᱟ ᱠᱚ ᱢᱤᱫᱴᱮᱱ ᱵᱟᱨᱭᱟ ᱢᱮᱱᱟᱜ ᱜᱮᱭᱟ᱾ ᱢᱤᱫᱴᱮᱱ ᱵᱟᱨᱭᱟ ᱫᱚ ᱢᱮᱱᱟᱜ ᱜᱮᱭᱟ ᱵᱷᱟᱜᱮᱭᱟᱜ᱾ ᱚᱱᱟ ᱦᱮᱡ ᱵᱟᱪᱷᱟᱣ ᱞᱮᱠᱷᱟᱱ ᱫᱚ᱾ ᱟᱫᱚ ᱡᱷᱚᱞᱟ ᱚᱠᱟ ᱥᱮᱫ ᱨᱤᱧ ᱫᱚᱦᱚ ᱦᱚᱴᱚ ᱟᱠᱟᱫ ᱛᱤᱧᱟᱹ ᱱᱟᱦᱟᱜ᱾ ᱦᱟᱱᱮᱧ ᱟᱫ ᱠᱟᱜᱼᱟ ᱱᱟᱦᱟᱜ᱾ ᱜᱚᱴᱟ ᱵᱤᱨ ᱱᱟᱦᱟᱜ ᱤᱧ᱾ ᱚᱱᱟ ᱞᱟᱴᱟ ᱠᱚᱨᱮ ᱢᱤᱫᱴᱮᱱ ᱵᱟᱨᱭᱟ ᱢᱮᱱᱟᱜᱼᱟ᱾ ᱵᱟᱪᱷᱟᱣ ᱡᱟᱨᱣᱟ ᱦᱩᱭᱩᱜᱼᱟ᱾ ᱪᱮᱫ ᱫᱚᱢᱮ ᱥᱟᱜᱟᱫ ᱠᱟᱱᱟ᱾ ᱪᱮᱫ ᱠᱚᱪᱚ ᱯᱟᱹᱴᱤ ᱠᱟᱱᱟ ᱫᱚᱢᱮ᱾ ᱠᱷᱟᱲᱟᱝ ᱥᱟᱜᱟᱫ ᱠᱚ ᱢᱮᱱᱟᱜᱼᱟ ᱟᱨ ᱫᱚ ᱫᱚᱢᱮ ᱱᱚᱜᱼᱚᱭ ᱠᱷᱟᱲᱟᱝ ᱢᱮᱱᱟᱜᱼᱟ, ᱱᱚᱛᱮ ᱫᱚ ᱠᱷᱟᱲᱟᱝ ᱥᱟᱜᱟᱫ ᱠᱚ ᱢᱮᱱᱟᱜᱼᱟ, ᱪᱮᱫ ᱠᱚᱪᱚ ᱵᱤᱨ ᱨᱮᱫᱚ ᱦᱟᱱᱟ ᱱᱟᱣᱟ ᱛᱟᱦᱮᱱᱟ ᱛᱚ᱾ ᱠᱷᱟᱲᱟᱝ ᱯᱮ ᱧᱮᱞ ᱠᱟᱜᱼᱟ ᱥᱮ ᱵᱟᱝ? ᱚᱠᱚᱭ ᱠᱚᱯᱮ ᱧᱮᱞ ᱠᱟᱜᱼᱟ? ᱦᱚᱸ, ᱚᱱᱠᱟᱱᱟᱜ ᱠᱷᱟᱲᱟᱝ ᱫᱚ ᱱᱚᱜᱼᱚᱭ᱾ ᱟᱨ ᱱᱚᱜᱼᱚ ᱱᱚᱣᱟ ᱥᱟᱜᱟᱫ, ᱱᱚᱜᱼᱚᱭ ᱱᱚᱣᱟ ᱡᱩᱫᱤ ᱯᱟᱹᱴᱤ ᱟᱠᱟᱫ ᱢᱮᱭᱟ ᱞᱩᱜᱽᱲᱤ ᱨᱮ, ᱛᱟᱵ ᱤᱫᱤᱜᱼᱟ᱾ ᱚᱱᱟ ᱵᱤᱞᱤᱭᱟᱜ ᱫᱚ ᱫᱚᱢᱮ ᱯᱟᱹᱴᱤᱭᱟ᱾ ᱚᱱᱟ ᱠᱷᱟᱲᱟᱝ ᱥᱟᱜᱟᱫ, ᱱᱚᱣᱟ ᱫᱚ ᱡᱚᱱᱚᱜ ᱠᱚ ᱵᱮᱱᱟᱣ ᱫᱚ, ᱢᱟᱱᱮ ᱡᱚᱜ ᱫᱚᱵᱚ, ᱚᱱᱟ ᱡᱚᱱᱚᱜ ᱠᱷᱟᱲᱟᱝ᱾ ᱟᱞᱮ ᱫᱚᱞᱮ ᱢᱮᱛᱟᱜᱼᱟ ᱠᱷᱟᱲᱟᱝ, ᱡᱚᱱᱚᱜ ᱠᱟᱹᱴᱷᱤ᱾ ᱟᱨ ᱚᱠᱟ ᱠᱚ ᱥᱮᱫ ᱪᱮᱫ ᱠᱚᱯᱮ ᱢᱮᱛᱟᱜ ᱛᱟᱵᱚᱱᱟ, ᱚᱱᱟ ᱫᱚ ᱠᱚᱢᱮᱱᱴ ᱛᱟᱵᱚᱱ ᱯᱮ, ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱟᱞᱮ ᱫᱚ ᱱᱚᱜᱼᱚᱭ ᱦᱟᱯᱮ, ᱦᱮᱨᱢᱮᱫ ᱠᱷᱚᱱ ᱵᱩᱡᱩᱨᱚᱜ ᱠᱟᱱ ᱛᱤᱧᱟᱹ, ᱟᱫᱚ ᱡᱷᱚᱞᱟ ᱨᱤᱧ ᱥᱟᱢᱵᱟᱣ ᱞᱟᱹᱜᱤᱫ᱾ ᱟᱫᱚ ᱚᱱᱮᱧ ᱦᱮᱡ ᱡᱟᱨᱣᱟᱭᱮᱜᱼᱟ ᱟᱨᱤᱧ ᱦᱮᱨᱢᱮᱫ ᱡᱟᱨᱣᱟᱭᱮᱫᱟ᱾ ᱱᱚᱜᱼᱚᱭ ᱵᱟᱡᱟᱨ ᱵᱩᱡᱩᱨ, ᱚᱱᱠᱟ ᱫᱚ ᱩᱱᱟᱹᱜ ᱰᱷᱮᱨ ᱫᱚ ᱵᱟᱹᱧ ᱦᱮᱨᱢᱮᱫ ᱫᱟᱲᱮᱭᱟᱜ ᱠᱟᱱᱟ, ᱚᱱᱟ ᱪᱤᱠᱟᱹ ᱡᱷᱚᱞᱟ ᱨᱮ ᱥᱟᱢᱵᱟᱣ ᱥᱟᱢᱵᱟᱣ ᱛᱮ ᱟᱨᱤᱧ ᱦᱮᱡᱟ ᱱᱟᱦᱟᱜ᱾ ᱚᱱᱟ ᱰᱷᱮᱨ ᱜᱤᱧ ᱦᱮᱡ ᱜᱚᱫ ᱟᱠᱟᱜᱼᱟ, ᱟᱨ ᱠᱟᱹᱴᱤᱡ ᱤᱧ ᱦᱮᱡᱟ᱾ ᱪᱟᱞᱟᱜᱼᱟ, ᱵᱮᱲᱟ ᱦᱚᱸ ᱟᱹᱪᱩᱨ ᱤᱫᱤᱜ ᱠᱟᱱᱟ᱾ ᱟᱨᱚ ᱵᱮᱲᱟ ᱟᱹᱪᱩᱨ ᱞᱮᱱᱠᱷᱟᱱ ᱟᱨᱚ ᱵᱚᱛᱚᱨ ᱱᱚᱛᱮ ᱫᱚ᱾ ᱟᱨ ᱵᱮᱲᱟ ᱟᱹᱪᱩᱨ ᱠᱷᱟᱱ ᱫᱚ ᱟᱨᱚ ᱩᱱᱠᱩ ᱠᱚᱣᱟᱜ ᱵᱚᱛᱚᱨ ᱢᱮᱱᱟᱜᱼᱟ᱾ ᱚᱱᱟᱛᱮ ᱞᱚᱜᱚᱱ ᱞᱚᱜᱚᱱ ᱦᱟᱯᱮ ᱛᱤᱱ ᱜᱷᱟᱹᱲᱤᱡ ᱱᱚᱛᱮ ᱨᱮ ᱪᱚᱦᱟᱱ ᱵᱩᱡᱷᱟᱹᱜ ᱠᱟᱱᱟ, ᱤᱱ ᱜᱷᱟᱹᱲᱤᱡ ᱤᱧ ᱦᱮᱡ ᱵᱟᱲᱟ ᱜᱚᱫ ᱞᱮᱜᱮ᱾ ᱤᱧ ᱵᱚᱞᱚ ᱦᱮᱡ ᱟᱠᱟᱱᱟ᱾ ᱪᱮᱛᱟᱱ ᱰᱟᱹᱨ ᱨᱮ ᱦᱮᱱᱟᱜ ᱚᱲᱮᱡ ᱚᱲᱮᱡᱟᱜ ᱤᱧ ᱦᱮᱡ ᱟᱠᱟᱫᱟ᱾ ᱴᱷᱤᱠ ᱜᱮᱭᱟ ᱛᱟᱵᱚᱱ, ᱟᱨ ᱠᱟᱹᱴᱤᱡ ᱤᱧ ᱦᱮᱡ ᱞᱮᱱ ᱛᱟᱵᱚᱱ ᱜᱮ, ᱟᱫᱚ ᱨᱩᱣᱟᱹᱲᱚᱜᱼᱟ ᱵᱚᱱ ᱚᱲᱟᱜ ᱥᱮᱱ ᱜᱮ᱾ ᱟᱨ ᱛᱤᱱᱟᱹᱜ ᱤᱧ ᱦᱮᱡᱟ? ᱥᱟᱦᱟᱱ ᱢᱟᱜ ᱠᱚᱦᱚᱸ ᱱᱤᱛᱚᱜ ᱢᱟ ᱵᱟᱠᱚ ᱟᱸᱡᱚᱢᱚᱜ ᱠᱟᱱᱟ, ᱵᱟᱝ ᱫᱚᱠᱚ ᱪᱟᱞᱟᱣᱮᱱᱟ ᱥᱮ ᱪᱮᱫ᱾ ᱤᱧ ᱢᱟ ᱟᱹᱰᱤ ᱵᱷᱤᱛᱨᱤ ᱜᱤᱧ ᱵᱚᱞᱚ ᱦᱮᱡ ᱮᱱᱟ, ᱥᱟᱠᱟᱢ ᱦᱮᱡ ᱦᱮᱡ ᱛᱮ, ᱥᱟᱠᱟᱢ ᱞᱚ ᱛᱮ᱾ ᱱᱚᱜᱼᱚᱭ ᱦᱟᱯᱮ, ᱱᱚᱣᱟ ᱜᱤᱧ ᱥᱟᱢᱵᱟᱣ ᱞᱟᱹᱜᱤᱫ᱾ ᱟᱹᱰᱤ ᱰᱷᱮᱨ ᱜᱤᱧ ᱦᱮᱡ ᱟᱠᱟᱫ ᱜᱮᱭᱟ᱾ ᱤᱱᱟᱹᱜᱮ ᱟᱨᱚ ᱢᱤᱫ ᱫᱤᱱ ᱦᱤᱡᱩᱜ ᱦᱩᱭᱩᱜᱼᱟ ᱜᱟᱛᱮ ᱥᱟᱞᱟᱜ᱾ ᱛᱮᱦᱮᱧ ᱫᱚ ᱤᱱᱟᱹᱜ ᱜᱮ, ᱵᱟᱠᱚ ᱟᱸᱡᱚᱢᱚᱜ ᱠᱟᱱᱟ᱾ ᱱᱚᱣᱟ ᱜᱤᱧ ᱥᱟᱢᱵᱟᱣ ᱞᱮᱛᱤᱧ ᱥᱟᱦᱟᱱ ᱢᱟᱜ ᱠᱚᱦᱚᱸ᱾ ᱟᱨ ᱱᱤᱛᱚᱜ ᱵᱮᱲᱟ ᱱᱟᱦᱟᱜ ᱟᱹᱪᱩᱨ ᱞᱮᱱᱠᱷᱟᱱ ᱟᱨᱦᱚᱸ ᱚᱱᱛᱮ ᱵᱚᱛᱚᱨ ᱜᱮ ᱵᱩᱡᱷᱟᱹᱜᱼᱟ᱾ ᱤᱧ ᱫᱚ ᱥᱟᱠᱟᱢ, ᱱᱚᱜᱼᱚᱭ ᱥᱟᱠᱟᱢ ᱢᱟᱧ ᱡᱚᱜᱟᱲ ᱠᱮᱫ ᱛᱟᱵᱚᱱᱟ, ᱟᱫᱚ ᱥᱟᱦᱟᱱ ᱠᱚ ᱡᱚᱜᱟᱲ ᱞᱮᱠᱷᱟᱱ ᱜᱮ ᱟᱫᱚ ᱥᱟᱱᱟᱢ ᱠᱚᱜᱮ ᱯᱤᱴᱷᱟᱹ ᱡᱚᱢ ᱫᱚ ᱦᱤᱡᱩᱜ ᱛᱟᱵᱚᱱ ᱯᱮ, ᱱᱮᱣᱛᱟ ᱛᱟᱦᱮᱸᱭᱮᱱᱟ ᱛᱟᱦᱚᱞᱮ᱾ ᱟᱨ ᱥᱟᱦᱟᱱ ᱠᱚᱵᱚ ᱡᱚᱜᱟᱲᱟ, ᱥᱟᱦᱟᱱ ᱡᱚᱜᱟᱲ ᱞᱮᱠᱷᱟᱱ ᱜᱮ, ᱥᱟᱦᱟᱱ ᱟᱨ ᱦᱚᱞᱚᱝ ᱠᱚ ᱡᱚᱜᱟᱲ ᱞᱮᱠᱷᱟᱡ ᱜᱮ, ᱡᱤᱞ ᱠᱚ, ᱦᱚᱞᱚᱝ ᱠᱚ᱾ ᱟᱫᱚ ᱛᱟᱦᱚᱞᱮ ᱦᱤᱡᱩᱜ ᱛᱟᱵᱚᱱ ᱯᱮ ᱯᱤᱴᱷᱟᱹ ᱡᱚᱢ ᱫᱚ ᱡᱚᱛᱚ ᱠᱚᱜᱮ᱾ ᱦᱮᱸ, ᱱᱮᱣᱛᱟ ᱛᱟᱦᱮᱸᱭᱮᱱᱟ ᱤᱧ ᱛᱚᱨᱚᱯ ᱠᱷᱚᱱᱟᱜ᱾ ᱴᱷᱤᱠ ᱜᱮᱭᱟ ᱛᱚᱵᱮ᱾ ᱟᱨ ᱫᱮᱞᱟ ᱛᱚᱵᱮ ᱱᱤᱛᱚᱜ ᱫᱚ ᱟᱫᱚ ᱚᱲᱟᱜ ᱥᱮᱱ ᱜᱮᱵᱚ, ᱫᱮᱞᱟ ᱚᱲᱟᱜ ᱥᱮᱱ ᱜᱮ ᱱᱤᱛᱚᱜ ᱫᱚ ᱟᱫᱚ ᱵᱚ ᱥᱮᱱ ᱞᱮᱱ ᱜᱮ᱾ ᱟᱨ ᱵᱮᱲᱟ ᱦᱚᱸ ᱱᱚᱜᱼᱚᱭ ᱞᱟᱰᱟᱜ ᱜᱚᱫ ᱮᱱᱟ᱾ ᱱᱤᱛᱚᱜ ᱫᱚ ᱪᱟᱞᱟᱜ ᱜᱮ ᱫᱚᱨᱠᱟᱨᱚᱜ ᱠᱟᱱᱟ᱾ ᱟᱹᱭᱩᱵ ᱟᱨ ᱚᱱᱟ ᱩᱱᱠᱩᱣᱟᱜ ᱵᱚᱛᱚᱨ ᱢᱮᱱᱟᱜᱼᱟ ᱛᱚ᱾ ᱜᱮ ᱵᱟᱭ ᱛᱟᱦᱮᱱᱟ, ᱚᱱᱟ ᱛᱮᱜᱮ ᱮᱠᱞᱟ ᱫᱚ ᱟᱞᱚᱢ ᱦᱤᱡᱩᱜ ᱜᱮᱭᱟ ᱵᱤᱨ ᱫᱚ᱾ ᱜᱟᱛᱮ ᱠᱚᱦᱚᱸ ᱵᱟᱹᱧ ᱧᱟᱢ ᱞᱮᱫ ᱠᱚᱣᱟ᱾ ᱦᱩᱲᱩ ᱠᱚᱠᱚ ᱨᱟᱠᱟᱵᱮᱫ ᱜᱮᱭᱟ, ᱚᱨᱫᱷᱮᱠ ᱫᱚᱠᱚ ᱤᱨᱮᱫ ᱜᱮᱭᱟ᱾ ᱚᱱᱟᱛᱮ ᱜᱟᱛᱮ ᱛᱮ ᱵᱟᱹᱧ ᱧᱟᱢ ᱞᱮᱫ ᱠᱚᱣᱟ᱾ ᱟᱫᱚᱧ ᱞᱟᱹᱭᱫᱟ ᱱᱚᱣᱟ ᱫᱷᱟᱨᱮ ᱫᱷᱟᱨᱮ ᱛᱮ, ᱟᱞᱮ ᱫᱚ ᱚᱲᱟᱜ ᱫᱷᱟᱨᱮ ᱨᱮᱜᱮ ᱵᱤᱨ ᱛᱚ, ᱫᱷᱟᱨᱮ ᱫᱷᱟᱨᱮ ᱛᱮᱜᱮᱧ ᱦᱮᱡ ᱤᱫᱤ ᱞᱮᱫᱟ᱾ ᱠᱟᱹᱴᱤᱡ ᱠᱟᱱᱟ, ᱥᱟᱠᱟᱢ ᱥᱟᱠᱟᱢ᱾ ᱟᱨ ᱥᱟᱠᱟᱢ ᱠᱟᱹᱴᱤᱡ ᱤᱧ ᱛᱚᱞᱟᱜᱼᱟ ᱱᱟᱦᱟᱜ᱾ ᱦᱮᱸᱥᱮ? ᱵᱟᱵᱮᱨ ᱠᱟᱹᱴᱤᱡ ᱚᱱᱟ ᱫᱩᱫᱷᱤ ᱞᱚᱴᱮᱧ ᱧᱮᱞ ᱞᱮᱜᱮ᱾ ᱟᱨ ᱠᱚ ᱢᱮᱱᱟ, ᱦᱟᱱᱟᱨᱤᱧ ᱵᱩᱲᱦᱤ ᱞᱟᱹᱭᱟᱭ, ᱥᱟᱠᱟᱢ ᱥᱟᱦᱟᱱ ᱫᱚ ᱵᱟᱝ ᱛᱚᱞ ᱛᱮᱫᱚ ᱟᱞᱚᱯᱮ ᱟᱹᱜᱩᱭᱟ ᱵᱤᱨ ᱠᱷᱚᱱ᱾ ᱵᱟᱭ ᱤᱫᱤ ᱦᱚᱪᱚᱣᱟᱜᱼᱟ᱾ ᱟᱨ ᱱᱚᱣᱟ ᱫᱚᱯᱮ, ᱥᱟᱠᱟᱢ ᱢᱟ ᱟᱹᱰᱤ ᱦᱚᱲ ᱯᱮ ᱪᱤᱱᱦᱟᱹᱣᱟ, ᱠᱤᱱᱛᱩ ᱱᱚᱣᱟ ᱫᱚ ᱵᱟᱯᱮ ᱪᱤᱱᱦᱟᱹᱣᱟ ᱦᱚᱭᱛᱳ ᱟᱹᱰᱤ ᱜᱟᱱ ᱦᱚᱲ ᱜᱮ᱾ ᱦᱚᱸᱜᱼᱚᱭ, ᱱᱚᱣᱟ ᱫᱚ ᱟᱞᱮ ᱫᱚᱞᱮ ᱢᱮᱛᱟᱜᱼᱟ ᱫᱩᱫᱷᱤ ᱞᱚᱴᱚ᱾ ᱱᱚᱜᱼᱚᱭ ᱱᱚᱣᱟᱛᱮ ᱚᱱᱠᱟ ᱥᱟᱠᱟᱢ, ᱱᱚᱣᱟ ᱫᱚ ᱥᱟᱠᱟᱢ ᱟᱹᱰᱤ ᱥᱚᱠᱛᱚᱣᱟ ᱱᱚᱣᱟ ᱛᱚᱞ᱾ ᱵᱟᱠᱷᱟᱡ ᱱᱚᱝᱠᱟᱱᱟᱜ ᱛᱮᱜᱮ ᱞᱮ ᱦᱚᱵᱚᱨ ᱡᱟᱨᱣᱟ ᱠᱟᱛᱮ ᱥᱟᱹᱲᱤ ᱠᱚᱨᱮ ᱞᱮ ᱤᱭᱟᱹᱭᱟ, ᱠᱷᱮᱢᱟᱭᱟᱞᱮ, ᱜᱚᱪᱷᱟᱭᱟᱞᱮ, ᱟᱨ ᱱᱚᱣᱟ ᱵᱟᱵᱮᱨ ᱛᱮᱞᱮ ᱛᱚᱞᱟ, ᱛᱚᱞ ᱠᱟᱛᱮ ᱞᱮ ᱤᱫᱤᱭᱟ ᱚᱲᱟᱜ᱾ ᱵᱟᱨ ᱴᱷᱮᱱ ᱜᱟᱱᱤᱧ ᱛᱚᱞᱟᱜᱼᱟ, ᱟᱨ ᱢᱤᱫᱴᱮᱱ ᱧᱟᱢ ᱟᱠᱟᱫᱼᱟ᱾ ᱱᱚᱣᱟ ᱫᱚ ᱡᱷᱟᱹᱞ ᱧᱚᱜ, ᱟᱫᱚ ᱫᱚᱢᱮ ᱵᱮᱫᱷᱟᱜᱼᱟ, ᱱᱚᱣᱟ ᱫᱚ ᱵᱮᱫᱷᱟᱣ ᱠᱟᱱᱟ, ᱨᱟᱲᱟ ᱦᱩᱭᱩᱜᱼᱟ᱾ ᱱᱚᱣᱟ ᱫᱚ ᱵᱮᱫᱷᱟ ᱵᱮᱫᱷᱟ, ᱱᱚᱣᱟ ᱥᱟᱠᱟᱢ ᱫᱚ ᱵᱟᱠᱚ ᱞᱟᱜᱟᱣᱟ᱾ ᱱᱚᱣᱟ ᱫᱚ ᱟᱹᱰᱤ ᱨᱚᱠᱚᱢ, ᱱᱚᱜᱼᱚᱭ ᱱᱚᱣᱟ ᱫᱚ ᱵᱟᱵᱮᱨ ᱨᱮᱱᱟᱜ ᱤᱧ ᱠᱟᱹᱢᱤᱭᱟ ᱱᱟᱦᱟᱜ, ᱱᱚᱣᱟ ᱫᱚ ᱵᱟᱵᱮᱨ ᱥᱟᱠᱟᱢ ᱤᱧ ᱛᱚᱞᱟ ᱟᱨ ᱫᱟ ᱛᱮᱫ ᱫᱚ ᱨᱟᱹᱱᱩ ᱨᱮᱠᱚ ᱞᱟᱜᱟᱣᱟ᱾ ᱮᱱᱠᱷᱟᱱ ᱱᱚᱣᱟ ᱫᱟ ᱚᱠᱟ ᱦᱚᱸ ᱵᱟᱭ ᱜᱤᱰᱤᱜ ᱠᱟᱱᱟ᱾ ᱤᱥᱤᱱ ᱠᱟᱛᱮ ᱤᱫᱤ ᱞᱮ᱾ ᱟᱫᱚ ᱚᱲᱟᱜ ᱤᱧ ᱱᱤᱛᱚᱜ ᱫᱚ ᱚᱲᱟᱜ ᱤᱧ ᱩᱴᱷᱟᱹᱣ ᱞᱮᱱ ᱜᱮ ᱢᱤᱫ ᱢᱚᱦᱰᱟ, ᱵᱟᱠᱷᱟᱡ ᱫᱚ ᱟᱫᱚ ᱵᱟᱹᱧ ᱚᱰᱚᱠ ᱫᱟᱲᱮᱭᱟᱜᱼᱟ᱾ ᱱᱤᱭᱟᱹ ᱥᱟᱠᱟᱢ ᱛᱮᱜᱮ ᱡᱚᱛᱚ ᱦᱚᱲᱟᱜ ᱦᱩᱭᱩᱜ ᱛᱟᱵᱚᱱᱟ᱾ ᱟᱹᱰᱤ ᱰᱷᱮᱨᱤᱧ ᱦᱮᱡ ᱟᱠᱟᱫᱟ, ᱱᱚᱜᱼᱚᱭ ᱫᱤᱯᱤᱞ ᱟᱠᱟᱫᱟᱹᱧ, ᱚᱱᱮ ᱯᱮ ᱧᱮᱞ ᱧᱟᱢᱮᱫ ᱜᱮ ᱛᱟᱵᱚᱱᱟ ᱛᱚ᱾ ᱱᱚᱜᱼᱚᱭ ᱩᱱᱟᱹᱜ ᱢᱟᱨᱟᱝ ᱡᱷᱚᱞᱟ ᱨᱮ ᱢᱤᱫ ᱡᱷᱚᱞᱟᱧ ᱫᱤᱯᱤᱞ ᱟᱠᱟᱫᱼᱟ᱾ ᱟᱨ ᱡᱚᱛᱚ ᱦᱚᱲᱟᱜ ᱱᱤᱭᱟᱹ ᱛᱮᱜᱮ ᱦᱩᱭᱩᱜ ᱛᱟᱵᱚᱱᱟ, ᱡᱚᱢ ᱥᱟᱴᱟᱣ ᱜᱚᱫᱚᱜ ᱟᱵᱚᱱ ᱦᱟᱸᱜ ᱱᱤᱭᱟᱹ ᱥᱟᱠᱟᱢ ᱨᱮᱜᱮ᱾ ᱚᱱᱠᱟᱱ ᱦᱚᱨ ᱛᱟᱞᱮ ᱦᱚᱸᱜᱼᱚᱭ, ᱱᱚᱜᱼᱚᱭ ᱵᱚᱱ ᱧᱮᱞᱮᱫᱼᱟ ᱛᱚ, ᱪᱮᱠᱟ ᱵᱤᱨ᱾ ᱦᱮᱸ, ᱪᱮᱫᱟᱜ ᱵᱟᱠᱚ ᱦᱤᱡᱩᱜᱼᱟ ᱟᱫᱚ? ᱚᱲᱟᱜ ᱵᱷᱤᱰᱟᱹᱣ ᱫᱷᱟᱹᱨᱤᱡ ᱵᱤᱨ ᱯᱮ ᱧᱮᱞᱮᱫ ᱜᱮᱭᱟ, ᱚᱱᱮ ᱵᱤᱨ ᱟᱨ ᱵᱤᱨ ᱜᱤᱧ ᱦᱮᱡ ᱮᱱᱟ᱾ ᱚᱱᱟ ᱥᱟᱠᱟᱢ ᱵᱚᱥᱛᱟᱧ ᱫᱤᱯᱤᱞ ᱟᱠᱟᱫᱼᱟ ᱛᱚ, ᱚᱱᱟ ᱪᱤᱠᱟᱹ ᱵᱟᱹᱧ ᱩᱫᱩᱜ ᱫᱟᱲᱮᱭᱟᱯᱮ ᱠᱟᱱᱟ ᱵᱮᱥ ᱫᱷᱟᱨᱟ ᱫᱚ᱾ ᱡᱟᱦᱟᱸ ᱯᱚᱴᱚᱢ ᱵᱟᱠᱷᱟᱡ ᱧᱮᱞ ᱧᱟᱢ ᱠᱚᱜᱼᱟ, ᱪᱮᱛᱟᱱ ᱥᱮᱫ ᱨᱮ ᱦᱮᱱᱟᱜᱼᱟ ᱯᱟᱞᱮᱫ, ᱟᱫᱚ ᱵᱟᱝ, ᱫᱤᱱ ᱠᱟᱞᱚᱢᱟᱜ᱾ ᱚᱸᱰᱮ ᱦᱚᱛᱚᱫ ᱱᱟᱹᱲᱤ ᱠᱟᱱᱟ, ᱥᱩᱠᱨᱤ ᱵᱟᱨᱭᱟ ᱩᱱᱠᱤᱱ ᱟᱹᱥᱩᱞ ᱠᱟᱜ ᱠᱤᱱ ᱛᱟᱞᱮᱭᱟ ᱠᱚ, ᱩᱱᱠᱤᱱ ᱵᱟᱨᱭᱟ ᱥᱩᱠᱨᱤ᱾ ᱫᱤᱱ ᱥᱟᱠᱨᱟᱛ ᱨᱮ ᱱᱟᱦᱟᱜ ᱵᱚ ᱵᱤᱫᱟᱹᱭ ᱠᱟᱹᱠᱤᱱᱟ ᱯᱟᱞᱮ᱾ ᱱᱚᱰᱮ ᱫᱚ ᱥᱟᱵᱢᱟᱨᱥᱟᱞ ᱦᱮᱱᱟᱜᱼᱟ ᱟᱨ ᱱᱚᱰᱮ ᱫᱚ ᱵᱟᱛᱷᱨᱩᱢ᱾ ᱦᱮᱸ, ᱱᱚᱰᱮ ᱵᱟᱛᱷᱨᱩᱢ ᱢᱮᱱᱟᱜᱼᱟ ᱵᱟᱨᱭᱟ᱾ ᱚᱸᱰᱮ ᱥᱟᱵᱢᱟᱨᱥᱟᱞ, ᱱᱚᱰᱮ ᱜᱮᱞᱮ ᱛᱩᱯᱩ ᱵᱟᱲᱟᱜᱼᱟ ᱞᱮ᱾ ᱱᱚᱰᱮ ᱜᱮᱞᱮ ᱟᱨᱮᱡᱟ᱾ ᱵᱟᱛᱷᱨᱩᱢ ᱠᱚᱫᱚ ᱰᱷᱮᱨ ᱵᱟᱞᱮ ᱵᱚᱞᱚᱱ ᱜᱮᱭᱟ᱾ ᱟᱨ ᱱᱚᱰᱮ ᱫᱚ ᱢᱮᱥᱤᱱ ᱛᱮ ᱫᱟᱞ ᱦᱚᱪᱚ ᱠᱟᱜᱼᱟ ᱠᱤᱱ ᱦᱩᱲᱩ᱾ ᱚᱱᱟ ᱦᱩᱲᱩ ᱱᱚᱰᱮ ᱜᱟᱫᱟ ᱠᱟᱜᱼᱟ ᱠᱚ᱾ ᱱᱚᱰᱮ ᱫᱟᱠᱟ ᱞᱮ ᱤᱥᱤᱱᱟ ᱦᱚᱸᱜᱼᱚᱭ ᱱᱚᱰᱮ᱾ ᱟᱨ ᱦᱟᱱᱟ ᱫᱷᱟᱣ ᱢᱟᱯᱮ ᱧᱮᱞ ᱞᱮᱜᱼᱟ, ᱯᱷᱟᱸᱠᱟ ᱜᱮ ᱛᱟᱦᱮᱸᱜᱼᱟ᱾ ᱚᱱᱮ ᱞᱟᱹᱭᱮᱫ ᱛᱟᱦᱮᱸᱫ ᱫᱚ ᱮᱥᱵᱮᱥᱴᱟᱨ ᱠᱚᱞᱮ ᱟᱹᱜᱩ ᱠᱟᱫᱟ, ᱟᱹᱣᱨᱤ ᱞᱮ ᱵᱮᱱᱟᱣᱟ, ᱟᱫᱚ ᱱᱚᱜᱼᱚᱭ ᱵᱮᱱᱟᱣ ᱠᱟᱜᱼᱟ ᱞᱮ᱾ ᱟᱨ ᱱᱤᱛᱚᱜ ᱫᱚ ᱱᱚᱣᱟ ᱛᱮᱜᱮ ᱞᱮ ᱜᱷᱮᱨᱟ ᱦᱟᱛᱟᱲ ᱠᱟᱜᱼᱟ᱾ ᱟᱨ ᱩᱱᱠᱤᱱ ᱥᱮᱛᱟ ᱵᱩᱥᱟᱹᱜ ᱡᱟᱸᱜᱟ ᱨᱮᱠᱤᱱ ᱥᱚᱠᱛᱚ ᱠᱤᱱ ᱜᱮᱜᱮᱨ ᱠᱟᱱᱟ ᱩᱱᱠᱤᱱ᱾ ᱟᱫᱚ ᱟᱠᱚ ᱚᱠᱟ ᱞᱮᱠᱟ ᱠᱚ ᱠᱟᱹᱢᱤᱭᱟ? ᱫᱚᱢᱮ ᱨᱟᱵᱟᱝ ᱤᱧ ᱠᱟᱱᱟ, ᱨᱟᱵᱟᱝ ᱠᱚ᱾ ᱟᱨ ᱥᱟᱠᱨᱟᱛ ᱯᱤᱴᱷᱟᱹ ᱢᱟ ᱦᱩᱭᱩᱜ ᱜᱮᱭᱟ᱾ ᱯᱟᱛᱲᱟ ᱠᱚᱫᱚᱧ ᱯᱟᱹᱴᱤ ᱡᱩᱛ ᱜᱚᱫ ᱟᱠᱟᱜᱼᱟ᱾ ᱟᱨ ᱟᱹᱰᱤ ᱫᱤᱱ ᱨᱮ ᱥᱟᱠᱟᱢ ᱢᱟᱧ ᱟᱹᱜᱩ ᱠᱮᱫ ᱫᱚ, ᱯᱟᱛᱲᱟ ᱢᱟ, ᱥᱟᱠᱟᱢ ᱢᱟ ᱠᱟᱹᱴᱤᱡ ᱦᱮᱸᱫᱮ ᱦᱮᱸᱫᱮ ᱜᱚᱫ ᱮᱱ ᱛᱤᱧᱟ᱾ ᱱᱚᱜᱼᱚᱭ ᱚᱠᱟ ᱞᱮᱠᱟ ᱱᱟᱥᱮ ᱫᱷᱟᱨᱟᱧ ᱨᱚᱝ ᱦᱚᱪᱚ ᱜᱚᱫ ᱠᱮᱜᱼᱟ᱾ ᱟᱫᱚ ᱱᱚᱝᱠᱟ ᱨᱮᱦᱚᱸ ᱠᱷᱟᱨᱟᱯ ᱫᱚ ᱵᱟᱭ ᱠᱷᱟᱨᱟᱯ ᱠᱟᱱᱟ, ᱴᱷᱤᱠ ᱜᱮᱭᱟ᱾ ᱟᱨ ᱥᱩᱵᱩᱡ ᱦᱚᱸ ᱥᱩᱵᱩᱡ ᱢᱮᱱᱟᱜ ᱜᱮᱭᱟ, ᱵᱮᱨᱮᱞ ᱦᱚᱸ ᱵᱮᱨᱮᱞ ᱜᱮᱭᱟ, ᱵᱟᱝ ᱨᱚᱦᱚᱲ ᱟᱠᱟᱱᱟ᱾ ᱟᱨ ᱛᱟᱦᱚᱞᱮ ᱛᱮᱦᱮᱧ ᱫᱚ ᱥᱟᱠᱨᱟᱛ ᱠᱟᱱᱟ, ᱟᱫᱚ ᱯᱤᱴᱷᱟᱹ ᱞᱟᱹᱜᱤᱫ ᱟᱫᱚ ᱡᱤᱞ, ᱥᱤᱢ ᱡᱤᱞ ᱠᱟᱱᱟ᱾ ᱱᱚᱰᱮ ᱫᱚ ᱚᱠᱟᱨᱮᱢ ᱧᱟᱢᱟ ᱥᱩᱠᱨᱤ ᱡᱤᱞ? ᱵᱟᱠᱷᱟᱱ ᱥᱩᱠᱨᱤ ᱡᱤᱞ ᱦᱚᱸ ᱦᱩᱱᱟᱹᱝ, ᱟᱵᱚ ᱫᱚ ᱥᱟᱱᱛᱟᱲ ᱫᱚ ᱥᱩᱠᱨᱤ ᱡᱤᱞ ᱜᱮᱵᱚ ᱯᱤᱴᱷᱟᱹᱭᱟ, ᱯᱤᱴᱷᱟᱹ ᱫᱚ ᱦᱩᱱᱟᱹᱝ᱾ ᱟᱨ ᱥᱤᱢ ᱡᱤᱞ ᱜᱮ ᱯᱤᱴᱷᱟᱹ ᱦᱩᱭᱩᱜ ᱠᱟᱱᱟ᱾ ᱟᱨ ᱮᱢᱱᱤ ᱦᱚᱸ ᱥᱤᱢ ᱡᱤᱞ ᱜᱮ ᱵᱮᱥᱤ ᱠᱩᱥᱤ ᱢᱟ᱾ ᱟᱨ ᱥᱩᱠᱨᱤ ᱡᱤᱞ ᱜᱮ ᱦᱩᱱᱟᱹᱝ ᱥᱟᱠᱨᱟᱛ ᱨᱮᱫᱚ ᱟᱵᱚ ᱫᱚ ᱪᱟᱨᱯᱟ ᱯᱤᱴᱷᱟᱹ ᱫᱚ ᱥᱩᱠᱨᱤ ᱡᱤᱞ᱾ ᱛᱟᱦᱚᱞᱮ ᱴᱷᱤᱠ ᱜᱮᱭᱟ, ᱡᱤᱞᱤᱧ ᱯᱤᱴᱷᱟᱹᱭᱟ᱾ ᱟᱨ ᱱᱚᱣᱟ ᱫᱚ ᱪᱮᱫ ᱦᱚᱞᱚᱝ ᱛᱤᱧ? ᱱᱚᱜᱼᱚ ᱱᱚᱣᱟ ᱨᱮ ᱦᱚᱞᱚᱝ, ᱱᱚᱣᱟ ᱫᱚ ᱟᱫᱣᱟ ᱪᱟᱣᱞᱮ ᱨᱮᱱᱟᱜ ᱦᱚᱞᱚᱝ᱾ ᱟᱨ ᱱᱚᱜᱼᱚᱭ ᱱᱚᱣᱟ ᱫᱚ ᱫᱷᱚᱱᱮ ᱯᱟᱛᱟ ᱠᱟᱹᱴᱤᱡ ᱤᱧ ᱜᱮᱫ ᱟᱠᱟᱫᱟ᱾ ᱟᱨ ᱱᱚᱣᱟ ᱨᱮᱫᱚ ᱯᱮᱸᱭᱟᱡᱽ ᱟᱨ ᱢᱟᱹᱨᱤᱪ ᱠᱟᱹᱴᱤᱡ ᱱᱟᱥᱮ ᱫᱷᱟᱨᱟᱧ ᱜᱩᱸᱰᱟᱹ ᱠᱟᱜᱼᱟ, ᱫᱚᱢᱮ ᱫᱚ ᱵᱟᱹᱧ ᱜᱩᱸᱰᱟᱹ ᱠᱟᱜᱼᱟ, ᱱᱚᱜᱼᱚ ᱱᱚᱝᱠᱟ ᱯᱚᱥᱟᱜ ᱧᱚᱜ ᱠᱟᱜᱼᱟᱹᱧ, ᱱᱚᱜᱼᱚᱭ ᱱᱤᱝᱠᱟᱹ᱾ ᱫᱚᱢᱮ ᱜᱩᱸᱰᱟᱹ ᱞᱮᱠᱷᱟᱱ ᱫᱚ ᱵᱷᱟᱜᱮ ᱫᱚ ᱵᱟᱝ ᱦᱩᱭᱩᱜᱼᱟ, ᱠᱟᱹᱴᱤᱡ ᱡᱚᱢ ᱧᱟᱢᱚᱜ ᱢᱟ ᱡᱮᱢᱚᱱ ᱯᱤᱴᱷᱟᱹ ᱨᱮ, ᱚᱱᱠᱟᱹ᱾ ᱟᱨ ᱢᱟᱹᱨᱤᱪ ᱫᱚ ᱠᱟᱹᱴᱤᱡ ᱤᱧ ᱜᱩᱸᱰᱟᱹ ᱧᱚᱜ ᱠᱟᱜᱼᱟ ᱱᱟᱥᱮ ᱫᱷᱟᱨᱟ, ᱚᱱᱟ ᱜᱚᱴᱟ ᱜᱚᱴᱟ ᱢᱟᱹᱨᱤᱪ ᱡᱚᱢ ᱧᱟᱢ ᱞᱮᱠᱷᱟᱱ ᱢᱟᱹᱨᱤᱪ ᱫᱚ ᱡᱷᱟᱞ ᱜᱮᱭᱟ ᱛᱚ᱾ ᱟᱨ ᱱᱚᱣᱟ ᱨᱮᱫᱚ ᱵᱩᱞᱩᱝ, ᱟᱨ ᱱᱚᱣᱟ ᱫᱚ ᱨᱟᱹᱥᱩᱱᱤᱧ ᱨᱤᱫ ᱟᱠᱟᱫᱟ, ᱟᱨ ᱱᱚᱣᱟ ᱫᱚ ᱪᱮᱫ ᱠᱟᱱ ᱛᱤᱧᱟ? ᱦᱟᱯᱮᱧ ᱧᱮᱞ ᱞᱮᱜᱮ᱾ ᱱᱚᱣᱟ ᱫᱚ ᱨᱚᱦᱚᱲ ᱢᱟᱹᱨᱤᱪ ᱜᱩᱸᱰᱟᱹ ᱨᱚᱝ ᱞᱟᱹᱜᱤᱫ, ᱟᱨ ᱱᱚᱣᱟ ᱫᱚ ᱥᱟᱥᱟᱝ, ᱱᱚᱣᱟ ᱫᱚ ᱜᱚᱨᱚᱢ ᱢᱚᱥᱞᱟ, ᱟᱨ ᱱᱚᱣᱟ ᱫᱚ ᱡᱤᱨᱟᱹ ᱜᱩᱸᱰᱟᱹ, ᱱᱚᱣᱟ ᱫᱷᱩᱱᱤᱭᱟᱹ ᱜᱩᱸᱰᱟᱹ᱾ ᱱᱚᱣᱟ ᱠᱚᱫᱚ ᱤᱧ ᱫᱚ ᱚᱲᱟᱜ ᱨᱮᱜᱮ ᱡᱚᱛᱚᱧ ᱨᱚᱦᱚᱲ, ᱟᱹᱨᱩᱵ ᱯᱷᱟᱨᱪᱟᱭ ᱛᱤᱧ, ᱛᱟᱥᱮ ᱨᱚᱦᱚᱲ ᱠᱟᱛᱮᱧ ᱜᱩᱸᱰᱟᱹᱭᱟ ᱜᱨᱟᱭᱱᱰᱟᱨ ᱨᱮ᱾ ᱟᱨ ᱱᱚᱣᱟ ᱨᱮᱫᱚ ᱟᱫᱟ, ᱟᱨ ᱱᱚᱰᱮ ᱥᱩᱱᱩᱢ ᱛᱤᱧ, ᱥᱩᱱᱩᱢᱤᱧ ᱦᱟᱛᱟᱣ ᱠᱟᱫᱟ, ᱥᱩᱱᱩᱢ ᱠᱟᱹᱴᱤᱡ ᱤᱧ ᱞᱟᱜᱟᱣᱟ᱾ ᱟᱨ ᱱᱚᱣᱟ ᱫᱚ ᱫᱟᱜ, ᱟᱫᱚ ᱞᱚᱞᱚ ᱫᱟᱜ ᱛᱮ ᱠᱟᱹᱴᱤᱡ ᱥᱤᱯᱤ ᱞᱮᱠᱷᱟᱱ ᱫᱚ ᱵᱷᱟᱜᱮᱭᱟ ᱦᱩᱱᱟᱹᱝ᱾ ᱟᱫᱚ ᱢᱤᱫ ᱫᱷᱟᱣ ᱨᱮᱫᱚ ᱩᱱᱟᱹᱜ ᱡᱤᱞ ᱫᱚ ᱵᱟᱹᱧ ᱥᱤᱯᱤᱭᱟ, ᱠᱟᱹᱴᱤᱡ ᱤᱧ ᱦᱟᱹᱴᱤᱧ ᱞᱮᱜᱮ᱾ ᱟᱹᱰᱤ ᱰᱷᱮᱨ ᱫᱚ ᱢᱤᱫ ᱫᱷᱟᱣ ᱨᱮᱫᱚ ᱵᱟᱝ, ᱰᱷᱮᱨᱚᱜ ᱠᱟᱱᱟ ᱡᱤᱞ᱾ ᱱᱚᱣᱟ ᱨᱮ ᱡᱤᱞ ᱫᱚ ᱠᱟᱹᱴᱤᱡ ᱤᱧ ᱦᱟᱛᱟᱣᱟ, ᱡᱚᱛᱚ ᱫᱚ ᱢᱤᱫ ᱫᱷᱟᱣ ᱨᱮᱫᱚ ᱵᱟᱝ, ᱯᱚᱨᱮᱛᱮ ᱟᱨ ᱢᱤᱫ ᱫᱷᱟᱣ ᱤᱧ ᱥᱤᱯᱤᱭᱟ ᱱᱟᱦᱟᱜ᱾ ᱟᱨ ᱵᱟᱹᱧ ᱫᱩᱲᱩᱵ ᱫᱟᱲᱮᱭᱟᱜ ᱠᱟᱱᱟ ᱚᱛ ᱨᱮ, ᱟᱫᱚ ᱪᱚᱴ ᱨᱮ ᱪᱚᱯ ᱪᱚᱯᱤᱧ ᱫᱩᱲᱩᱵ ᱟᱠᱟᱱᱟ᱾ ᱪᱮᱫ ᱠᱚᱪᱚ ᱱᱟᱦᱟᱜ ᱯᱮ ᱞᱟᱹᱭᱟ ᱱᱟᱦᱟᱜ, ᱪᱚᱴ ᱨᱮ ᱫᱩᱲᱩᱵ ᱟᱠᱟᱱᱟ ᱟᱹᱰᱤ ᱵᱷᱚᱫᱨᱚ ᱠᱩᱲᱤ ᱞᱮᱠᱟ᱾ ᱚᱱᱠᱟ ᱠᱟᱛᱷᱟ ᱫᱚ ᱵᱟᱝ, ᱜᱚᱱᱴᱷᱮ ᱫᱚᱢᱮ ᱦᱟᱹᱥᱩᱧ ᱠᱟᱱᱟ, ᱵᱷᱤᱸᱫᱟᱹᱲ ᱠᱟᱹᱱᱟᱹᱧ᱾ ᱴᱷᱤᱠ ᱜᱮᱭᱟ, ᱟᱫᱚ ᱱᱤᱛᱚᱜ ᱫᱚ ᱛᱟᱦᱞᱮ ᱞᱟᱜᱟᱣ ᱞᱮᱜᱮ᱾ ᱵᱩᱞᱩᱝ ᱢᱟᱲᱟᱝ ᱤᱧ ᱞᱟᱜᱟᱣᱟᱜ ᱠᱟᱱᱟ, ᱟᱫᱟᱜ ᱞᱮᱠᱟ᱾ ᱛᱤᱱᱟᱹᱜ ᱤᱧ ᱯᱤᱴᱷᱟᱹᱭᱟ, ᱤᱱᱟᱹᱜ ᱤᱱᱠᱟᱹᱧ ᱞᱟᱜᱟᱣᱟᱜ ᱠᱟᱱᱟ ᱵᱩᱞᱩᱝ ᱫᱚ᱾ ᱟᱨ ᱚᱠᱚᱭ ᱚᱠᱟ ᱞᱮᱠᱟ ᱟᱫᱟ ᱫᱚ, ᱟᱹᱰᱤ ᱦᱚᱲ ᱟᱹᱰᱤ ᱨᱚᱠᱚᱢ ᱵᱚ ᱡᱚᱢᱟ, ᱡᱚᱛᱚ ᱦᱚᱲ ᱥᱚᱢᱟᱱ ᱟᱫᱟ ᱫᱚ ᱵᱟᱵᱚ ᱡᱚᱢᱟ᱾ ᱴᱷᱤᱠ ᱜᱮᱭᱟ, ᱟᱨ ᱱᱤᱛᱚᱜ ᱫᱚ ᱛᱤ ᱛᱮᱜᱮ ᱚᱱᱟᱧ ᱞᱟᱜᱟᱣᱟ᱾ ᱟᱫᱚ ᱛᱤ ᱫᱚ ᱞᱮᱸᱜᱟ ᱛᱤᱜ ᱠᱟᱱᱟ, ᱞᱮᱸᱜᱟ ᱛᱤ ᱱᱟᱦᱟᱜ ᱤᱧ ᱥᱟᱵᱟ ᱱᱟᱦᱟᱜ, ᱡᱚᱡᱚᱢ ᱛᱤ ᱛᱮᱢᱟᱧ ᱥᱤᱯᱤᱭᱮᱜᱼᱟ᱾ ᱛᱟᱦᱞᱮ ᱱᱚᱣᱟ ᱦᱚᱸᱧ ᱞᱟᱜᱟᱣ ᱩᱛᱟᱹᱨᱟᱜᱼᱟ, ᱟᱫᱟ ᱟᱨ ᱨᱟᱹᱥᱩᱱ ᱫᱚ ᱢᱤᱫ ᱫᱷᱟᱣ ᱨᱮᱜᱮᱧ ᱞᱟᱜᱟᱣᱮᱜᱼᱟ᱾ ᱱᱚᱣᱟ ᱯᱷᱩᱲᱩᱜ ᱦᱚᱸ ᱩᱞᱴᱟᱹᱜ ᱞᱮᱠᱟᱜᱤᱧ ᱵᱩᱡᱷᱟᱹᱣᱮᱜᱼᱟ᱾ ᱨᱟᱹᱥᱩᱱᱤᱧ ᱞᱟᱜᱟᱣ, ᱱᱚᱣᱟ ᱫᱚ ᱟᱫᱟᱧ ᱞᱟᱜᱟᱣ ᱠᱮᱜᱼᱟ, ᱨᱟᱹᱥᱩᱱ ᱫᱚᱧ ᱞᱟᱜᱟᱣ ᱠᱟᱜᱼᱟ, ᱱᱚᱣᱟ ᱫᱚ ᱟᱫᱟ᱾ ᱟᱹᱰᱤ ᱰᱷᱮᱨ ᱫᱚ ᱫᱚᱢᱮ ᱥᱚᱜᱼᱟ, ᱵᱮᱨᱮᱞ ᱟᱫᱟ ᱫᱚ ᱥᱚ ᱜᱮᱭᱟ, ᱚᱱᱟᱛᱮ ᱟᱹᱰᱤ ᱰᱷᱮᱨ ᱫᱚ ᱵᱟᱝᱟ, ᱦᱤᱥᱟᱹᱵ ᱨᱮᱱᱟᱜ ᱜᱮ ᱞᱟᱜᱟᱣ ᱦᱩᱭᱩᱜᱼᱟ᱾ ᱚᱱᱟ ᱢᱟᱹᱨᱤᱪ ᱜᱩᱸᱰᱟᱹ, ᱱᱚᱣᱟ ᱫᱚ ᱨᱚᱝ ᱞᱟᱹᱜᱤᱫ ᱛᱮ ᱛᱚ, ᱫᱚᱢᱮ ᱰᱷᱮᱨ ᱫᱚ ᱵᱟᱹᱧ ᱞᱟᱜᱟᱣᱟ, ᱱᱟᱥᱮ ᱫᱷᱟᱨᱟᱧ ᱨᱚᱝ ᱦᱚᱪᱚᱭᱟ᱾ ᱟᱨ ᱱᱚᱣᱟ ᱫᱚ ᱢᱮᱫ ᱥᱤᱵᱤᱞ ᱞᱟᱹᱭ ᱟᱠᱟᱫ ᱫᱚᱠᱚ, ᱥᱟᱥᱟᱝ ᱫᱚ ᱢᱮᱫ ᱥᱤᱵᱤᱞ᱾ ᱟᱨ ᱱᱚᱣᱟ ᱫᱚ ᱫᱷᱚᱱᱤᱭᱟᱹ ᱜᱩᱸᱰᱟᱹ᱾ ᱵᱮᱨᱮᱞ ᱛᱮ ᱯᱤᱴᱷᱟᱹ ᱠᱷᱟᱱ ᱫᱚ ᱟᱹᱰᱤ ᱵᱟᱹᱲᱛᱤ ᱫᱚ ᱵᱟᱭ ᱞᱟᱜᱟᱜᱼᱟ, ᱤᱧ ᱫᱚ ᱵᱟᱹᱧ ᱞᱟᱜᱟᱣᱟ ᱟᱹᱰᱤ ᱵᱟᱹᱲᱛᱤ ᱫᱚ᱾ ᱟᱨ ᱱᱚᱣᱟ ᱫᱚ ᱡᱤᱨᱟᱹ ᱜᱩᱸᱰᱟᱹ, ᱱᱚᱣᱟ ᱦᱚᱸ 1 ᱪᱟᱢᱚᱪ ᱜᱮ, ᱯᱮᱨᱮᱡ ᱯᱮᱨᱮᱡ 1 ᱪᱟᱢᱚᱪ᱾ ᱱᱚᱣᱟ ᱫᱚ ᱜᱚᱨᱚᱢ ᱢᱚᱥᱞᱟ, ᱜᱚᱨᱚᱢ ᱢᱚᱥᱞᱟ ᱦᱚᱸ 1 ᱪᱟᱢᱚᱪ ᱜᱤᱧ ᱞᱟᱜᱟᱣᱟ, ᱟᱹᱰᱤ ᱰᱷᱮᱨ ᱫᱚ ᱵᱟᱝ᱾ ᱟᱨ ᱛᱟᱦᱞᱮ ᱱᱤᱛᱚᱜ ᱫᱚ ᱱᱚᱣᱟᱧ ᱞᱟᱜᱟᱣᱟ, ᱢᱟᱹᱨᱤᱪ ᱟᱨ ᱯᱮᱸᱭᱟᱡᱽ, ᱱᱚᱣᱟ ᱦᱚᱸᱧ ᱞᱟᱜᱟᱣ ᱩᱛᱟᱹᱨᱟ ᱟᱨᱤᱧ ᱥᱤᱯᱤᱭᱟ᱾ ᱟᱨ ᱚᱠᱚᱭ ᱠᱚ ᱪᱮᱫ ᱞᱮᱠᱟ ᱯᱮ ᱯᱤᱴᱷᱟᱹᱭ ᱛᱟᱵᱚᱱᱟ, ᱠᱚᱢᱮᱱᱴ ᱛᱟᱵᱚᱱ ᱯᱮ, ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱟᱨ ᱤᱧ ᱪᱮᱫ ᱞᱮᱠᱟᱧ ᱯᱤᱴᱷᱟᱹᱭᱮᱫᱟ, ᱱᱚᱣᱟ ᱦᱚᱸ ᱴᱷᱤᱠ ᱵᱟᱝ ᱴᱷᱤᱠ ᱡᱟᱦᱟᱱᱟᱜ ᱜᱮ ᱠᱚᱢᱮᱱᱴ ᱛᱟᱵᱚᱱ ᱯᱮ ᱱᱟᱦᱟᱜ᱾ ᱛᱚᱵᱮ ᱟᱞᱮ ᱫᱚ ᱱᱚᱝᱠᱟ ᱜᱮᱞᱮ ᱯᱤᱴᱷᱟᱹᱭᱟ ᱥᱟᱠᱨᱟᱛ ᱨᱮᱫᱚ, ᱟᱨ ᱥᱤᱵᱤᱞ ᱦᱚᱸ ᱟᱹᱰᱤ ᱥᱤᱵᱤᱞ ᱞᱮᱭᱟ ᱱᱚᱝᱠᱟᱱᱟᱜ ᱯᱤᱴᱷᱟᱹ ᱜᱮ᱾ ᱟᱨ ᱟᱹᱰᱤ ᱨᱚᱠᱚᱢ ᱛᱮ ᱯᱤᱴᱷᱟᱹ ᱫᱚ ᱜᱟᱱᱚᱜᱼᱟ ᱜᱟᱱ ᱫᱚ, ᱛᱚᱵᱮ ᱱᱚᱣᱟ ᱜᱮ ᱰᱷᱮᱨ ᱞᱮ ᱠᱩᱥᱤᱭᱟᱜᱼᱟ᱾ ᱱᱟᱥᱮᱧ ᱥᱤᱯᱤ ᱧᱚᱜᱟ, ᱛᱟᱨᱯᱚᱨᱮ ᱥᱩᱱᱩᱢᱤᱧ ᱞᱟᱜᱟᱣᱟ᱾ ᱱᱤᱛᱚᱜ ᱫᱚ ᱥᱩᱱᱩᱢᱤᱧ ᱞᱟᱜᱟᱣᱟᱜ ᱠᱟᱱᱟ᱾ ᱥᱩᱱᱩᱢ ᱫᱚ ᱡᱟᱦᱟᱸᱭ ᱡᱟᱦᱟᱸ ᱞᱮᱠᱟ ᱵᱚ ᱡᱚᱢᱟ, ᱤᱱᱠᱟᱹ ᱜᱮᱵᱚ ᱞᱟᱜᱟᱣᱟᱜᱼᱟ᱾ ᱢᱟᱨᱟᱝ ᱜᱮᱭᱟ ᱪᱟᱢᱚᱪ, ᱚᱱᱟᱛᱮ ᱯᱮ ᱪᱟᱢᱚᱪ ᱜᱤᱧ ᱞᱟᱜᱟᱣ ᱠᱮᱜᱼᱟ᱾ ᱟᱫᱚᱧ ᱧᱮᱞᱟ ᱥᱤᱯᱤ ᱠᱟᱛᱮ, ᱡᱩᱫᱤ ᱠᱚᱢᱚᱜ ᱠᱷᱟᱱ ᱟᱨ ᱠᱟᱹᱴᱤᱡ ᱤᱧ ᱞᱟᱜᱟᱣ ᱡᱩᱴᱤᱡᱟᱜᱼᱟ᱾ ᱟᱫᱚ ᱱᱤᱛᱚᱜ ᱫᱚ ᱱᱚᱣᱟ ᱫᱷᱚᱱᱮ ᱯᱟᱛᱟᱧ ᱞᱟᱜᱟᱣᱟᱜᱼᱟ, ᱯᱤᱦᱩ ᱠᱮᱜ ᱟᱹᱧ᱾ ᱟᱨ ᱱᱚᱣᱟ ᱫᱷᱚᱱᱮ ᱯᱟᱛᱟ ᱫᱚ ᱵᱟᱝ ᱞᱟᱜᱟᱣ ᱞᱮ ᱨᱮᱦᱚᱸ ᱜᱟᱱᱚᱜ ᱜᱮᱭᱟ, ᱡᱮ ᱞᱟᱜᱟᱣ ᱜᱮ ᱦᱩᱭᱩᱜᱼᱟ ᱚᱱᱠᱟᱱ ᱠᱟᱛᱷᱟ ᱫᱚ ᱵᱟᱝ᱾ ᱟᱨ ᱱᱚᱣᱟ ᱫᱚ ᱱᱟᱥᱮᱱᱟᱜ ᱩᱨᱜᱩᱢ ᱠᱟᱜ ᱟᱹᱧ, ᱱᱚᱜᱼᱚᱭ ᱫᱟᱜ ᱱᱟᱥᱮ ᱱᱟᱥᱮ ᱫᱚ ᱱᱚᱜᱼᱚᱭ ᱠᱟᱹᱴᱩᱵ ᱡᱚᱵᱮ ᱜᱟᱱᱚᱜ ᱠᱟᱱ ᱜᱮᱭᱟ, ᱩᱱᱟᱹᱜ ᱞᱚᱞᱚ ᱫᱚ ᱵᱟᱝ, ᱱᱟᱥᱮᱱᱟᱜ ᱩᱨᱜᱩᱢ ᱧᱚᱜ, ᱢᱟᱱᱮ ᱠᱤ ᱱᱤᱛᱚᱜ ᱨᱮᱭᱟᱲ ᱫᱤᱱ ᱠᱟᱱᱟ ᱛᱚ, ᱫᱟᱜ ᱫᱚᱢᱮ ᱨᱮᱭᱟᱲ ᱠᱚᱜᱼᱟ, ᱚᱱᱟᱛᱮ ᱱᱟᱥᱮ ᱱᱟᱥᱮᱧ ᱩᱨᱜᱩᱢ ᱧᱚᱜ ᱠᱟᱜᱼᱟ᱾ ᱟᱨ ᱩᱨᱜᱩᱢ ᱧᱚᱜ ᱫᱟᱜ ᱛᱮ ᱥᱤᱯᱤ ᱞᱮᱠᱷᱟᱱ ᱫᱚ ᱯᱤᱴᱷᱟᱹ ᱦᱚᱸ ᱪᱮᱦᱨᱟ ᱥᱟᱺᱦᱤᱡ ᱱᱚᱨᱚᱢᱚᱜᱼᱟ, ᱱᱚᱨᱚᱢᱚᱜᱼᱟ ᱵᱮᱥ ᱪᱮᱦᱨᱟ᱾ ᱟᱨ ᱤᱧ ᱫᱚ ᱡᱤᱞ ᱜᱮ ᱰᱷᱮᱨᱤᱧ ᱞᱟᱜᱟᱣᱟ, ᱦᱚᱞᱚᱝ ᱫᱚ ᱠᱚᱢ᱾ ᱤᱧ ᱵᱮᱴᱟ ᱦᱚᱸ ᱚᱱᱟ ᱡᱤᱞ ᱜᱮ ᱯᱟᱸᱡᱟᱭᱟᱭ, ᱟᱨ ᱥᱟᱠᱨᱟᱛ ᱠᱟᱱᱟ ᱛᱚ᱾ ᱥᱤᱯᱤ ᱦᱩᱭ ᱜᱚᱫᱚᱜ ᱠᱟᱱᱟ, ᱟᱫᱚ ᱥᱤᱯᱤ ᱦᱩᱭ ᱞᱮᱱᱠᱷᱟᱱ ᱜᱮ ᱟᱫᱚᱧ ᱪᱟᱨᱯᱟᱭᱟ᱾ ᱦᱚᱸ, ᱟᱫᱚ ᱱᱚᱜᱼᱚᱭ ᱥᱤᱯᱤ ᱫᱚ ᱦᱩᱭ ᱜᱚᱫ ᱟᱠᱟᱱ ᱛᱤᱧᱟ᱾ ᱟᱫᱚ ᱤᱱᱠᱟᱹ ᱜᱤᱧ ᱥᱤᱯᱤᱭᱟ᱾ ᱥᱩᱱᱩᱢ ᱞᱟᱜᱟᱣᱟᱜ ᱦᱩᱭᱩᱜᱼᱟ, ᱤᱱᱟᱹᱠᱷᱟᱱ ᱫᱚ ᱥᱩᱱᱩᱢ ᱞᱟᱜᱟᱣᱟᱜ ᱠᱷᱟᱱ ᱫᱚ ᱵᱟᱝ ᱞᱟᱴᱷᱟᱜᱼᱟ ᱟᱨ ᱟᱹᱰᱤ ᱪᱮᱦᱨᱟ ᱚᱪᱚᱜᱚᱜᱼᱟ, ᱚᱪᱚᱜ ᱦᱚᱸ᱾ ᱱᱟᱥᱮ ᱫᱷᱟᱨᱟᱧ ᱞᱟᱜᱟᱣᱟᱜᱼᱟ᱾ ᱟᱫᱚ ᱱᱚᱣᱟᱧ ᱞᱟᱜᱟᱣᱫᱟ ᱟᱨ ᱱᱚᱣᱟ ᱛᱤ ᱛᱮᱫᱚ ᱵᱟᱹᱧ ᱤᱭᱟᱹᱭᱮᱫᱟ, ᱱᱚᱣᱟ ᱜᱮ ᱤᱧ ᱜᱮ ᱵᱟᱱᱟᱨᱤᱧ ᱜᱟᱥᱟᱣ ᱢᱤᱫ ᱮᱫᱟ, ᱤᱱᱟᱹ ᱜᱚᱴᱟ ᱯᱟᱥᱱᱟᱜᱼᱟ, ᱜᱚᱴᱟ ᱱᱚᱜᱼᱚᱭ ᱱᱚᱝᱠᱟ ᱛᱮᱜᱮ ᱯᱟᱥᱱᱟᱜ ᱠᱟᱱᱟ᱾ ᱦᱮᱸ, ᱯᱩᱨᱟᱹ ᱥᱩᱱᱩᱢ ᱮᱱᱟ᱾ ᱱᱚᱜᱼᱚᱭ, ᱚᱱᱮ᱾ ᱟᱫᱚ ᱱᱚᱣᱟ ᱫᱚ ᱵᱟᱝ ᱞᱟᱴᱷᱟᱜᱼᱟ, ᱞᱟᱴᱷᱟ ᱫᱚ ᱵᱟᱱᱟᱨ ᱨᱮᱜᱮ ᱞᱟᱴᱷᱟ ᱟᱠᱟᱱᱟ ᱥᱩᱱᱩᱢ᱾ ᱱᱤᱛᱚᱜ ᱫᱚᱧ ᱪᱟᱨᱯᱟᱭᱟ ᱛᱟᱦᱞᱮ᱾ ᱤᱧ ᱞᱟᱹᱭ ᱠᱟᱱ ᱞᱮ ᱦᱚᱨᱦᱚ ᱠᱟᱭᱟᱞᱮ, ᱠᱩᱞᱤᱭᱮᱭᱟᱞᱮ ᱦᱟᱱᱟ ᱱᱟᱣᱟ᱾ ᱟᱫᱚ ᱤᱧ ᱢᱟ ᱢᱟᱨᱟᱝ ᱩᱛᱟᱹᱨ ᱟᱠᱟᱱ ᱛᱤᱧᱟᱹ ᱜᱤᱫᱽᱨᱟᱹ ᱦᱚᱸ, ᱫᱤᱥᱚᱢ ᱨᱮᱦᱚᱸ ᱵᱟᱹᱧ ᱟᱨ ᱪᱮᱛᱟᱱ ᱨᱮ ᱱᱚᱜᱼᱚᱭ ᱫᱟᱯᱟᱞᱚᱜᱼᱟ᱾ ᱜᱤᱫᱽᱨᱟᱹ ᱫᱚᱠᱚ ᱞᱟᱹᱭᱟ ᱦᱩᱱᱟᱹᱝ, "ᱤᱧ ᱫᱚ ᱵᱟᱨᱭᱟᱧ ᱡᱚᱢᱟ, ᱤᱧ ᱫᱚ ᱯᱮᱭᱟᱧ ᱡᱚᱢᱟ", ᱡᱚᱢ ᱫᱟᱲᱮᱭᱟᱜᱼᱟ ᱥᱮ ᱠᱚ ᱵᱟᱝᱟ, ᱚᱱᱠᱟ ᱠᱚ ᱞᱟᱹᱭᱟ ᱜᱤᱫᱽᱨᱟᱹ᱾ ᱱᱚᱝᱠᱟ᱾ ᱱᱚᱜᱼᱚᱭ ᱱᱚᱝᱠᱟ ᱤᱥᱤᱱᱮᱱ ᱛᱟᱵᱚᱱᱟ, ᱱᱚᱜᱼᱚᱭ ᱧᱮᱞᱮᱫ ᱯᱮ, ᱢᱟᱱᱮ ᱯᱟᱛᱲᱟ ᱱᱚᱝᱠᱟ ᱤᱥᱤᱱ ᱟᱠᱟᱱᱟ ᱱᱚᱜᱼᱚᱭ᱾